ᱟᱹᱨᱩᱵ ᱮ ᱦᱮᱡ ᱟᱠᱟᱱᱟ, ᱢᱮᱱᱮᱫᱼᱟ ᱠᱚ ᱧᱤᱫᱟᱹ ᱵᱮᱲᱟ᱾ ᱦᱮᱸ᱾ ᱟᱫᱚ ᱟᱞᱮ ᱫᱚ ᱵᱟᱞᱮ ᱧᱮᱞ ᱠᱟᱫᱮᱭᱟ, ᱥᱮᱛᱟᱜ ᱵᱮᱲᱟ ᱞᱮ ᱵᱩᱡᱷᱟᱹᱣ ᱮᱫᱟ ᱢᱮᱱᱛᱮ ᱢᱤᱫᱴᱟᱝ ᱛᱟᱹᱨᱩᱵ ᱮ ᱦᱮᱡ ᱟᱠᱟᱱᱟ ᱢᱮᱱᱛᱮ᱾ ᱦᱮᱸ᱾ ᱜᱟᱹᱰᱤ ᱠᱚ ᱦᱤᱡᱩᱜ ᱠᱟᱱᱟ, ᱯᱩᱞᱤᱥ ᱠᱚᱠᱚ ᱦᱤᱡᱩᱜ ᱠᱟᱱᱟ᱾ ᱚᱲᱟᱜ ᱨᱮ 1 ᱜᱷᱚᱱᱴᱟ ᱪᱟᱹᱵᱤ ᱯᱚᱨᱮ ᱱᱤᱛᱚᱜ ᱠᱚ ᱟᱹᱜᱩ ᱠᱟᱜ ᱞᱮᱭᱟ, ᱟᱹᱜᱩ ᱠᱟᱛᱮ ᱢᱮᱫ ᱵᱷᱤᱛᱤᱨ ᱨᱮᱠᱚ ᱩᱰᱩᱠ ᱟᱠᱟᱫ ᱞᱮᱭᱟ᱾ ᱵᱟᱜᱷ ᱟᱛᱮᱫ ᱡᱟᱦᱟᱸ ᱫᱚᱯᱛᱚᱨ ᱠᱷᱚᱱ, ᱥᱩᱱᱫᱚᱨᱵᱚᱱ ᱠᱷᱚᱱ ᱢᱤᱫᱴᱮᱱ ᱴᱤᱢ ᱦᱚᱸ ᱢᱮᱱᱟᱜ ᱜᱮᱭᱟ ᱚᱞᱨᱮᱰᱤ᱾ ᱟᱨ ᱚᱱᱟ ᱥᱟᱶ ᱥᱟᱶᱛᱮ ᱚᱱᱟ CAF, DFO ᱠᱷᱚᱱ ᱮᱦᱚᱵ ᱠᱟᱛᱮ ᱡᱟᱦᱟᱸ ᱛᱤᱱᱟᱹᱜ ᱠᱚᱨᱢᱚᱪᱟᱨᱤ ᱠᱚ ᱢᱮᱱᱟᱜ ᱠᱚᱣᱟ, ᱥᱟᱱᱟᱢ ᱠᱚᱜᱮ ᱢᱮᱱᱟᱜ ᱠᱚᱣᱟ᱾ ᱢᱤᱫᱴᱟᱝ ᱛᱟᱹᱨᱩᱵ, ᱡᱟᱦᱟᱸᱭ ᱡᱚᱛᱚ ᱦᱚᱲᱟᱜ ᱥᱤᱧ ᱧᱤᱫᱟᱹ ᱡᱟᱹᱯᱤᱫ ᱮ ᱚᱴᱟᱝ ᱟᱠᱟᱫ ᱛᱟᱠᱚᱣᱟ᱾ ᱢᱮᱱᱫᱚ ᱩᱲᱤᱥᱥᱟ ᱠᱷᱚᱱ ᱩᱰᱩᱝ ᱠᱟᱛᱮ ᱡᱷᱟᱲᱠᱷᱚᱸᱰ ᱵᱚᱰᱟᱨ ᱵᱚᱰᱟᱨ ᱛᱮ ᱮᱠᱫᱚᱢ ᱡᱷᱟᱲᱜᱨᱟᱢ, ᱡᱷᱟᱲᱜᱨᱟᱢ ᱠᱷᱚᱱ ᱵᱟᱹᱭ ᱵᱟᱹᱭ ᱛᱮ ᱯᱩᱨᱩᱞᱤᱭᱟᱹ, ᱟᱨ ᱯᱩᱨᱩᱞᱤᱭᱟᱹ ᱠᱷᱚᱱ ᱱᱟᱦᱟᱜ ᱩᱱᱤ ᱛᱟᱹᱨᱩᱵ ᱡᱟᱦᱟᱸ ᱞᱳᱠᱮᱥᱚᱱ ᱠᱟᱱ ᱛᱟᱭᱟ, ᱚᱱᱟ ᱫᱚ ᱵᱟᱸᱠᱩᱲᱟ ᱡᱮᱞᱟ᱾ ᱟᱨ ᱱᱚᱣᱟ ᱵᱟᱸᱠᱩᱲᱟ ᱡᱮᱞᱟ ᱨᱮ ᱵᱚᱞᱚ ᱛᱟᱭᱚᱢ ᱟᱭᱢᱟ ᱫᱷᱟᱣ ᱩᱱᱤ ᱵᱚᱥᱮ ᱨᱮᱱᱟᱜ ᱥᱮ ᱡᱟᱹᱯᱤᱫ ᱨᱮᱱᱟᱜ ᱜᱩᱞᱤ ᱛᱮᱠᱚ ᱛᱮᱨᱟᱝ ᱟᱠᱟᱫᱮᱭᱟ, ᱢᱮᱱᱠᱷᱟᱱ ᱮᱱ ᱨᱮᱦᱚᱸ ᱩᱱᱤ ᱵᱟᱝ ᱠᱚ ᱥᱟᱵ ᱫᱟᱲᱮ ᱠᱟᱣᱫᱮᱭᱟ᱾ ᱟᱨ ᱡᱟᱦᱟᱸ ᱠᱷᱟᱹᱛᱤᱨ ᱛᱮ ᱵᱤᱨ ᱠᱟᱹᱢᱤᱭᱟᱹ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚᱣᱟᱜ ᱥᱤᱧ ᱧᱤᱫᱟᱹ ᱡᱟᱹᱯᱤᱫ ᱚᱴᱟᱝ ᱟᱠᱟᱱ ᱛᱟᱠᱚᱣᱟ᱾ ᱢᱮᱱᱫᱚ ᱢᱤᱫᱴᱟᱝ ᱛᱟᱹᱨᱩᱵ ᱡᱟᱦᱟᱸᱭ ᱱᱤᱛ ᱦᱟᱹᱵᱤᱡ ᱛᱮᱦᱚᱸ ᱥᱟᱵ ᱠᱟᱛᱮᱫ ᱡᱮ ᱴᱟᱭᱜᱟᱨ ᱨᱤᱡᱟᱨᱵᱷ ᱨᱮᱠᱚ ᱤᱫᱤᱭᱮᱭᱟ ᱩᱲᱤᱥᱥᱟ, ᱚᱸᱰᱮ ᱥᱟᱵ ᱤᱫᱤ ᱞᱟᱹᱜᱤᱫ ᱛᱮ ᱥᱟᱵ ᱜᱮ ᱵᱟᱝ ᱠᱚ ᱫᱟᱲᱮ ᱠᱟᱣᱫᱮᱭᱟ᱾ ᱟᱨ ᱡᱟᱦᱟᱸ ᱠᱷᱟᱹᱛᱤᱨ ᱛᱮ ᱱᱤᱛ ᱵᱟᱸᱠᱩᱲᱟ ᱡᱮᱞᱟ ᱨᱮ ᱚᱱᱮ ᱚᱱᱟ ᱵᱚᱛᱚᱨ ᱫᱚ ᱦᱟᱸᱜ ᱢᱟᱹᱱᱢᱤ ᱠᱚ ᱛᱟᱞᱟᱨᱮ ᱯᱟᱥᱱᱟᱣ ᱟᱠᱟᱱᱟ᱾ ᱢᱮᱱᱫᱚ ᱡᱟᱦᱟᱸ ᱡᱟᱦᱟᱸ ᱴᱷᱟᱶ ᱨᱮ ᱪᱟᱞᱟᱜ ᱠᱟᱱᱟᱭ, ᱯᱟᱞᱮᱱ ᱚᱸᱰᱮ ᱨᱮᱱ ᱟᱛᱳ ᱦᱚᱲ ᱠᱚᱣᱟᱜ ᱡᱟᱦᱟᱱᱟᱜ ᱦᱟᱹᱱ ᱦᱩᱭᱩᱜ, ᱯᱟᱞᱮᱱ ᱡᱟᱦᱟᱱᱟᱜ ᱮᱴᱠᱮᱴᱚᱬᱮ ᱦᱩᱭ ᱜᱚᱫᱚᱜ, ᱦᱚᱸᱜᱼᱚᱭ ᱱᱚᱣᱟ ᱩᱭᱦᱟᱹᱨ ᱵᱷᱟᱵᱽᱱᱟ ᱥᱮ ᱱᱚᱣᱟ ᱪᱤᱱᱛᱟᱹ ᱨᱮ ᱱᱤᱛ ᱢᱮᱱᱟᱜ ᱟᱠᱟᱫ ᱠᱚᱣᱟ᱾ ᱱᱚᱣᱟ ᱵᱟᱵᱚᱫ ᱛᱮ ᱵᱤᱨ ᱢᱚᱱᱛᱨᱤ ᱵᱤᱨ ᱵᱟᱦᱟ ᱪᱮᱫ ᱠᱚ ᱠᱟᱛᱷᱟᱭ ᱢᱮᱱ ᱠᱟᱫᱟ, ᱚᱱᱟ ᱠᱚ ᱟᱸᱡᱚᱢ ᱟᱵᱚᱱ᱾ ᱯᱚᱱᱚᱛ ᱠᱷᱚᱱ ᱮᱛᱚᱦᱚᱵ ᱠᱟᱛᱮ ᱡᱮᱞᱟ ᱨᱮᱱᱟᱜ ᱪᱮᱫ ᱥᱤᱢᱟᱹᱱᱟ ᱦᱚᱸ ᱵᱟᱭ ᱢᱟᱱᱟᱣ ᱵᱟᱛᱟᱣ ᱟᱠᱟᱫᱟ ᱛᱟᱹᱨᱩᱵ ᱡᱤᱱᱟᱛ᱾ ᱯᱚᱞᱚᱢᱮᱱ ᱠᱤᱪᱷᱩ ᱫᱤᱱ ᱫᱷᱩᱨᱤᱭᱟᱹ ᱣᱮᱥᱴ ᱵᱮᱝᱜᱚᱞ ᱨᱮᱱᱟᱜ ᱢᱤᱫᱴᱟᱝ ᱛᱟᱭᱚᱢ ᱢᱤᱫᱴᱟᱝ ᱡᱮᱞᱟ ᱨᱮ ᱫᱟᱬᱟ ᱟᱹᱪᱩᱨᱚᱜ ᱠᱟᱱ ᱛᱟᱦᱮᱱᱮ ᱛᱟᱹᱨᱩᱵ ᱡᱤᱱᱟᱛ᱾ ᱟᱨ ᱩᱱᱤ ᱛᱟᱹᱨᱩᱵ ᱥᱟᱵ ᱞᱟᱹᱜᱤᱫ ᱛᱮ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱟᱴᱮᱫ ᱞᱮᱫᱟ ᱠᱚ ᱡᱟᱞ᱾ ᱚᱱᱠᱟᱜᱮ ᱛᱮᱦᱮᱧ ᱥᱮᱛᱟᱜ ᱠᱷᱚᱱ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱮᱠᱴᱤᱵᱷ ᱢᱩᱰ ᱨᱮᱠᱚ ᱛᱟᱦᱮᱸ ᱠᱟᱱᱟ ᱩᱱᱤ ᱛᱟᱹᱨᱩᱵ ᱥᱟᱵ ᱞᱟᱹᱜᱤᱫ ᱛᱮ᱾ ᱯᱚᱞᱚᱢᱮᱱ ᱠᱤᱪᱷᱩ ᱫᱤᱱ ᱨᱮ ᱟᱹᱰᱤ ᱫᱷᱟᱣ ᱥᱟᱢᱟᱝ ᱨᱮ ᱧᱟᱢ ᱠᱟᱛᱮ ᱨᱮᱦᱚᱸ ᱵᱟᱝ ᱠᱚ ᱥᱟᱵ ᱫᱟᱲᱮ ᱠᱟᱣᱫᱮᱭᱟ ᱛᱟᱹᱨᱩᱵ ᱡᱤᱱᱟᱛ᱾ ᱚᱱᱟ ᱠᱷᱟᱹᱛᱤᱨ ᱛᱮᱦᱮᱧ ᱜᱚᱴᱟ ᱵᱤᱨ ᱜᱮ ᱮᱥᱮᱫ ᱟᱠᱟᱫᱟ ᱠᱚ ᱡᱟᱞ ᱛᱮ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ᱾ ᱥᱟᱶᱛᱮ ᱰᱨᱳᱱ ᱛᱮ ᱪᱟᱞᱟᱜ ᱠᱟᱱᱟ ᱱᱚᱡᱚᱨᱫᱟᱨᱤ᱾ ᱵᱟᱜᱽ ᱟᱛᱮᱫ ᱡᱟᱦᱟᱸ ᱫᱚᱯᱛᱚᱨ ᱠᱷᱚᱱ, ᱥᱩᱱᱫᱚᱨᱵᱚᱱ ᱠᱷᱚᱱ ᱢᱤᱫᱴᱮᱱ ᱴᱤᱢ ᱦᱚᱸ ᱢᱮᱱᱟᱜ ᱜᱮᱭᱟ ᱚᱞᱨᱮᱰᱤ᱾ ᱟᱨ ᱚᱱᱟ ᱥᱟᱶ ᱥᱟᱶᱛᱮ ᱚᱱᱟ CAF, DFO ᱠᱷᱚᱱ ᱮᱦᱚᱵ ᱠᱟᱛᱮ ᱡᱟᱦᱟᱸ ᱛᱤᱱᱟᱹᱜ ᱠᱚᱨᱢᱚᱪᱟᱨᱤ ᱠᱚ ᱢᱮᱱᱟᱜ ᱠᱚᱣᱟ, ᱥᱟᱱᱟᱢ ᱠᱚᱜᱮ ᱢᱮᱱᱟᱜ ᱠᱚᱣᱟ᱾ ᱟᱨ ᱪᱮᱥᱴᱟ ᱦᱩᱭᱩᱜ ᱠᱟᱱᱟ ᱥᱟᱵ ᱨᱮᱱᱟᱜ, ᱢᱮᱱᱠᱷᱟᱱ ᱵᱟᱜᱽ ᱵᱟᱭ ᱧᱟᱢ ᱧᱚᱜ ᱠᱟᱱᱟ᱾ ᱱᱤᱛ ᱦᱚᱸᱠᱚ ᱪᱷᱩᱴᱟᱹᱣ ᱟᱠᱟᱱ ᱜᱮᱭᱟ ᱵᱚᱱᱚ ᱫᱚᱯᱛᱚᱨ ᱛᱚᱨᱚᱯ ᱠᱷᱚᱱ᱾ ᱟᱞᱮ ᱚᱨᱚᱱᱱᱚ ᱵᱷᱚᱵᱚᱱ ᱠᱷᱚᱱ ᱦᱚᱸ ᱠᱷᱚᱵᱚᱨ ᱞᱮ ᱦᱟᱛᱟᱣ ᱮᱫᱟ ᱪᱮᱫ ᱞᱮᱠᱟ ᱥᱤᱪᱩᱭᱮᱥᱚᱱ ᱨᱮ ᱢᱮᱱᱟᱜᱼᱟ᱾ ᱠᱟᱨᱚᱱ ᱮᱢᱚᱱ ᱮᱢᱚᱱ ᱡᱟᱭᱜᱟ ᱨᱮ ᱛᱟᱦᱮᱱ ᱠᱟᱱᱟ ᱡᱟᱦᱟᱸ ᱨᱮ ᱠᱟᱹᱴᱤᱡ ᱚᱥᱩᱵᱤᱫᱷᱟ ᱦᱩᱭᱩᱜ ᱠᱟᱱᱟ ᱵᱟᱜᱽ ᱥᱟᱵ ᱛᱮ, ᱢᱮᱱᱠᱷᱟᱱ ᱰᱤᱯᱟᱨᱴᱢᱮᱱᱴ ᱨᱮᱱ ᱥᱟᱱᱟᱢ ᱠᱚᱜᱮ ᱚᱸᱰᱮ ᱢᱮᱱᱟᱜ ᱠᱚᱣᱟ᱾ ᱠᱷᱟᱹᱞᱤ ᱯᱟᱵᱽᱞᱤᱠ ᱴᱷᱮᱱ ᱤᱧᱟᱹᱜ ᱢᱤᱫᱴᱮᱱ ᱠᱟᱛᱷᱟ ᱞᱟᱹᱭ ᱨᱮᱱᱟᱜ ᱡᱮ ᱟᱹᱰᱤ ᱨᱚᱠᱚᱢ ᱯᱷᱮᱠ ᱱᱤᱭᱩᱡᱽ ᱩᱰᱩᱠᱚᱜ ᱠᱟᱱᱟ ᱦᱟᱱᱛᱮ ᱱᱟᱛᱮ ᱠᱷᱚᱱ, ᱚᱱᱟ ᱠᱚ ᱵᱟᱝ ᱟᱸᱡᱚᱢ ᱠᱟᱛᱮ ᱵᱚᱱᱚ ᱫᱚᱯᱛᱚᱨ ᱨᱮᱱ ᱡᱟᱦᱟᱸᱭ ᱟᱫᱷᱤᱠᱟᱨᱤᱠ ᱠᱚ ᱢᱮᱱᱟᱜ ᱠᱚᱣᱟ, ᱩᱱᱠᱩ ᱡᱟᱦᱟᱸ ᱡᱟᱦᱟᱸ ᱤᱱᱥᱴᱨᱟᱠᱥᱚᱱ ᱠᱚᱠᱚ ᱮᱢᱮᱫ ᱛᱟᱵᱚᱱᱟ, ᱚᱱᱟ ᱠᱚ ᱟᱸᱡᱚᱢ ᱛᱟᱵᱚᱱ ᱯᱮ᱾ ᱟᱨ ᱟᱹᱰᱤ ᱞᱚᱜᱚᱱ ᱦᱚᱭᱛᱳ ᱩᱱᱤ ᱵᱟᱜᱽ ᱫᱚᱵᱚᱱ ᱥᱟᱵ ᱫᱟᱲᱮᱭᱟᱭᱟ᱾ ᱟᱛᱳ ᱠᱚᱨᱮ ᱵᱚᱱᱚ ᱫᱚᱯᱛᱚᱨᱟᱜ ᱛᱚᱨᱚᱯ ᱠᱷᱚᱱ ᱢᱟᱭᱠᱤᱝ ᱦᱩᱭᱩᱜ ᱠᱟᱱᱟ, ᱯᱩᱞᱤᱥ ᱛᱚᱨᱚᱯ ᱠᱷᱚᱱ ᱢᱟᱭᱠᱤᱝ ᱦᱩᱭᱩᱜ ᱠᱟᱱᱟ, ᱡᱟᱦᱟᱸ ᱠᱚ ᱠᱟᱛᱷᱟ ᱠᱚ ᱞᱟᱹᱭ ᱦᱩᱭᱩᱜ ᱠᱟᱱᱟ ᱡᱮ ᱵᱤᱨ ᱥᱮᱫ ᱟᱞᱚᱯᱮ ᱵᱚᱞᱚᱱ ᱛᱟᱵᱚᱱᱟ, ᱡᱟᱦᱟᱸ ᱡᱟᱦᱟᱸ ᱮᱨᱤᱭᱟ ᱨᱮ ᱵᱟᱜᱽ ᱵᱚᱞᱚᱱ ᱠᱟᱱᱟ, ᱚᱱᱟ ᱚᱱᱟ ᱮᱨᱤᱭᱟ ᱨᱮᱱ ᱯᱟᱵᱽᱞᱤᱠ ᱡᱟᱛᱮ ᱵᱤᱨ ᱥᱮᱫ ᱟᱞᱚ ᱠᱚ ᱵᱚᱞᱚᱱ ᱢᱟ, ᱚᱱᱟ ᱠᱟᱛᱷᱟ ᱞᱟᱹᱭ ᱦᱩᱭᱩᱜ ᱠᱟᱱᱟ᱾ ᱚᱱᱟ ᱠᱚ ᱠᱟᱹᱴᱤᱡ ᱢᱟᱱᱟᱣ ᱵᱟᱛᱟᱣ ᱛᱟᱵᱚᱱ ᱯᱮ᱾ ᱵᱚᱱᱚ ᱫᱚᱯᱛᱚᱨ ᱟᱯᱮ ᱥᱟᱶᱛᱮ ᱢᱮᱱᱟᱭᱟ, ᱵᱚᱱᱚ ᱫᱚᱯᱛᱚᱨ ᱟᱯᱮ ᱥᱮᱯᱷ ᱫᱚᱦᱚ ᱞᱟᱹᱜᱤᱫ ᱠᱟᱹᱢᱤ ᱨᱮ ᱪᱷᱩᱴᱟᱹᱣ ᱟᱠᱟᱱᱟ᱾ ᱛᱮᱦᱮᱧ ᱢᱩᱪᱟᱹᱫ ᱫᱷᱟᱹᱵᱤᱡ ᱛᱮ ᱴᱨᱟᱝᱠᱩᱞᱟᱭᱤᱡᱽ ᱜᱩᱞᱤ ᱛᱮᱠᱚ ᱴᱷᱩ ᱟᱠᱟᱫᱮᱭᱟ ᱩᱱᱤ ᱛᱟᱹᱨᱩᱵ᱾ ᱢᱮᱱᱠᱷᱟᱱ ᱵᱟᱡᱟᱣ ᱟᱠᱟᱱᱟᱭ ᱥᱮ ᱵᱟᱝ, ᱚᱱᱟ ᱫᱚ ᱱᱤᱛ ᱫᱷᱟᱹᱵᱤᱡ ᱛᱮ ᱯᱩᱥᱴᱟᱹᱣ ᱥᱟᱺᱦᱤᱡ ᱵᱟᱝ ᱵᱟᱰᱟᱭ ᱟᱠᱟᱱᱟ᱾ ᱛᱮᱦᱮᱧ ᱜᱮ ᱯᱩᱭᱞᱩ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱩᱱᱤ ᱛᱟᱹᱨᱩᱵᱟᱜ ᱱᱩᱱᱟᱹᱜ ᱥᱩᱨ ᱨᱮᱠᱚ ᱥᱮᱴᱮᱨ ᱞᱮᱱᱟ ᱟᱨ ᱚᱱᱟ ᱛᱟᱭᱚᱢ ᱜᱮ ᱴᱨᱟᱝᱠᱩᱞᱟᱭᱤᱡᱽ ᱴᱤᱢ ᱨᱮᱰᱤ ᱠᱚ ᱛᱟᱦᱮᱸ ᱠᱟᱱᱟ᱾ ᱩᱱᱠᱩ ᱦᱚᱸ ᱴᱨᱟᱝᱠᱩᱞᱟᱭᱤᱡᱽ ᱜᱩᱞᱤ ᱛᱮ ᱩᱱᱤ ᱠᱚ ᱴᱷᱩ ᱟᱠᱟᱫᱮᱭᱟ᱾ ᱢᱮᱱᱠᱷᱟᱱ ᱱᱤᱛ ᱫᱷᱟᱹᱵᱤᱡ ᱛᱮ ᱯᱩᱥᱴᱟᱹᱣ ᱥᱟᱺᱦᱤᱡ ᱵᱟᱝ ᱵᱟᱰᱟᱭᱚᱜ ᱠᱟᱱᱟ ᱩᱱᱤ ᱛᱟᱹᱨᱩᱵ ᱮ ᱵᱟᱡᱟᱣ ᱟᱠᱟᱱᱟ ᱥᱮ ᱵᱟᱝᱟ᱾ ᱢᱮᱱᱫᱚ ᱱᱚᱣᱟ ᱴᱨᱟᱝᱠᱩᱞᱟᱭᱤᱡᱽ ᱜᱩᱞᱤ ᱛᱮ ᱵᱟᱡᱟᱣ ᱞᱮᱱᱠᱷᱟᱱ ᱩᱱᱤ ᱛᱟᱹᱨᱩᱵ ᱡᱟᱹᱯᱤᱫᱟᱭ ᱟᱨ ᱚᱱᱟ ᱛᱟᱭᱚᱢ ᱜᱮ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱩᱱᱤ ᱠᱚ ᱥᱟᱵ ᱫᱟᱲᱮᱭᱟᱭᱟ᱾ ᱢᱤᱫᱴᱮᱱ ᱛᱟᱹᱨᱩᱵ ᱮ ᱦᱮᱡ ᱟᱠᱟᱱᱟ ᱢᱮᱱᱮᱫᱼᱟ ᱠᱚ ᱧᱤᱫᱟᱹ ᱵᱮᱲᱟ᱾ ᱦᱮᱸ᱾ ᱟᱫᱚ ᱟᱞᱮ ᱫᱚ ᱵᱟᱞᱮ ᱧᱮᱞ ᱠᱟᱫᱮᱭᱟ, ᱥᱮᱛᱟᱜ ᱵᱮᱲᱟ ᱞᱮ ᱵᱩᱡᱷᱟᱹᱣ ᱮᱫᱟ ᱢᱮᱱᱛᱮ ᱢᱤᱫᱴᱮᱱ ᱛᱟᱹᱨᱩᱵ ᱮ ᱦᱮᱡ ᱟᱠᱟᱱᱟ ᱢᱮᱱᱛᱮ᱾ ᱦᱮᱸ᱾ ᱜᱟᱹᱰᱤ ᱠᱚ ᱦᱤᱡᱩᱜ ᱠᱟᱱᱟ, ᱯᱩᱞᱤᱥ ᱠᱚᱠᱚ ᱦᱤᱡᱩᱜ ᱠᱟᱱᱟ, ᱛᱚᱠᱷᱚᱱ ᱞᱮ ᱵᱩᱡᱽ ᱫᱟᱲᱮ ᱠᱟᱫᱟ᱾ ᱦᱮᱸ, ᱛᱤᱱᱟᱹᱜ ᱜᱟᱱ ᱵᱚᱛᱚᱨ ᱦᱮᱱᱟᱜ ᱯᱮᱭᱟ? ᱵᱚᱛᱚᱨ ᱫᱚ ᱡᱚᱛᱚ ᱦᱚᱲ ᱜᱮ ᱵᱚᱛᱚᱨ ᱞᱮ ᱵᱩᱡᱟ, ᱮᱱᱛᱮᱫ ᱥᱤᱨᱚᱢ ᱞᱟᱴᱟ ᱥᱮ ᱱᱚᱛᱮ ᱫᱚ ᱜᱚᱴᱟ ᱜᱮ᱾ ᱛᱟᱦᱚᱞᱮ ᱪᱤᱠᱟᱹ ᱛᱮᱞᱮ ᱵᱩᱡᱟ ᱮᱱᱛᱮᱫ ᱚᱠᱟ ᱥᱮᱫ ᱢᱮᱱᱟᱭᱟ ᱵᱟᱹᱱᱩᱭᱟ, ᱯᱟᱪᱮᱫ ᱚᱲᱟᱜ ᱥᱩᱨ ᱥᱮᱫ ᱨᱮᱜᱮ ᱢᱮᱱᱟᱭ, ᱚᱱᱟ ᱛᱮᱞᱮ ᱵᱚᱛᱚᱨ ᱫᱚᱞᱮ ᱵᱚᱛᱚᱨᱚᱜ ᱠᱟᱱ ᱜᱮᱭᱟ᱾ ᱟᱞᱮ ᱫᱚ ᱜᱤᱫᱽᱨᱟᱹ ᱠᱚ ᱢᱮᱱᱟᱜ ᱠᱚᱣᱟ, ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚ ᱛᱟᱞᱮᱭᱟ᱾ ᱟᱞᱮ ᱫᱚ ᱩᱱᱠᱩ ᱠᱚ ᱯᱟᱸᱡᱟᱭᱮᱫᱟ ᱥᱮ ᱫᱟᱠᱟ ᱩᱛᱩ ᱠᱚ ᱨᱮᱸᱜᱮᱡ ᱠᱚᱣᱟ᱾ ᱟᱫᱚ ᱚᱱᱟ ᱚᱠᱟ ᱠᱷᱚᱡ ᱞᱮ ᱧᱟᱢᱟ? ᱡᱚᱢ ᱠᱚ ᱪᱮᱫ ᱠᱷᱚᱡ ᱟᱨ ᱞᱮ ᱩᱰᱩᱠ ᱫᱟᱲᱮᱭᱟᱜᱼᱟ? ᱚᱸᱰᱮ ᱛᱤᱱᱟᱹᱜ ᱚᱲᱟᱜ ᱦᱮᱱᱟᱜ ᱛᱮ? ᱢᱚᱬᱮ ᱜᱚᱴᱮᱡ ᱚᱲᱟᱜ ᱦᱮᱱᱟᱜᱼᱟ᱾ ᱯᱩᱞᱤᱥ ᱵᱟᱠᱚ ᱟᱴᱚᱠ ᱟᱠᱟᱫ ᱞᱮᱭᱟ ᱠᱚ, ᱯᱩᱞᱤᱥ ᱵᱟᱠᱚ ᱥᱮᱱ ᱦᱚᱪᱚ ᱪᱮᱫᱟᱜ ᱠᱚ ᱟᱴᱚᱠ ᱠᱟᱜ ᱯᱮᱭᱟ? ᱪᱮᱫᱟᱜ ᱠᱚ ᱟᱴᱚᱠ ᱠᱟᱜ ᱯᱮᱭᱟ? ᱵᱟᱠ ᱮ ᱦᱮᱡ ᱟᱠᱟᱱ ᱛᱮ᱾ ᱵᱟᱠ ᱯᱮ, ᱛᱟᱹᱨᱩᱵ ᱯᱮ ᱧᱮᱞ ᱟᱠᱟᱫᱮᱭᱟ? ᱛᱟᱹᱨᱩᱵ ᱟᱞᱮ ᱵᱟᱞᱮ ᱧᱮᱞ ᱟᱠᱟᱫᱮᱭᱟ, ᱯᱩᱞᱤᱥ ᱠᱚ ᱧᱮᱞ ᱟᱠᱟᱫᱮᱭᱟ, ᱚᱱᱟ ᱛᱮᱠᱚ ᱮᱥᱮᱫ ᱟᱠᱟᱫ ᱞᱮᱭᱟ᱾ ᱪᱮᱫ ᱠᱚ ᱞᱟᱹᱭᱫᱟ ᱯᱩᱞᱤᱥ? ᱢᱮᱱ ᱫᱟᱠᱚ ᱚᱸᱰᱮ ᱢᱮᱱᱟᱭᱟ᱾ ᱟᱯᱮ ᱚᱲᱟᱜ ᱫᱚ ᱚᱠᱟᱨᱮ? ᱟᱞᱮ ᱚᱲᱟᱜ ᱫᱚ ᱡᱟᱦᱟᱸ ᱨᱮ ᱢᱮᱱᱟᱭᱟ, ᱚᱸᱰᱮ ᱜᱮ ᱢᱮᱱᱟᱭᱟ᱾ ᱚᱸᱰᱮ ᱛᱟᱹᱨᱩᱵ ᱢᱮᱱᱟᱭᱟ, ᱟᱠᱚ ᱠᱚ ᱧᱮᱞ ᱟᱠᱟᱫᱮᱭᱟ? ᱟᱫᱚ ᱪᱮᱫ ᱞᱟᱹᱜᱤᱫ ᱟᱯᱮ ᱵᱤᱠᱠᱷᱳᱵᱷ ᱯᱮ ᱫᱮᱠᱷᱟᱣᱮᱫ ᱛᱮ? ᱟᱞᱮ 1 ᱜᱷᱚᱱᱴᱟ ᱠᱚ ᱪᱟᱹᱵᱤ ᱫᱚᱦᱚ ᱠᱟᱜ ᱞᱮᱭᱟ ᱚᱲᱟᱜ ᱨᱮ᱾ 1 ᱜᱷᱚᱱᱴᱟ ᱪᱟᱹᱵᱤ ᱯᱚᱨᱮ ᱱᱤᱛᱚᱜ ᱠᱚ ᱟᱹᱜᱩ ᱠᱟᱜ ᱞᱮᱭᱟ, ᱟᱹᱜᱩ ᱠᱟᱛᱮ ᱢᱮᱫ ᱵᱷᱤᱛᱤᱨ ᱨᱮᱠᱚ ᱩᱰᱩᱠ ᱟᱠᱟᱫ ᱞᱮᱭᱟ᱾ ᱱᱤᱛᱚᱜ ᱟᱞᱮ ᱥᱚᱠᱟᱞ 6ᱴᱟ ᱠᱷᱚᱱ ᱫᱟᱜ ᱦᱚᱸ ᱵᱟᱝ ᱵᱚᱞᱚ ᱟᱠᱟᱱ ᱛᱟᱞᱮᱭᱟ ᱞᱟᱡ ᱨᱮ, ᱡᱚᱢ ᱦᱚᱸ ᱟᱹᱣᱨᱤ ᱵᱚᱞᱚ ᱛᱟᱞᱮᱭᱟ᱾ 3 ᱵᱚᱪᱷᱚᱨ ᱨᱮᱱ ᱜᱤᱫᱽᱨᱟᱹ ᱢᱮᱱᱟᱜ ᱠᱚ ᱛᱟᱞᱮᱭᱟ, 2 ᱵᱚᱪᱷᱚᱨ ᱨᱮᱱ ᱜᱤᱫᱽᱨᱟᱹ ᱢᱮᱱᱟᱜ ᱠᱚ ᱛᱟᱞᱮᱭᱟ, ᱱᱤᱛᱚᱜ ᱨᱟᱜ ᱛᱮᱠᱚ ᱟᱛᱷᱟᱱᱛᱚᱲᱤᱫᱟ᱾ ᱱᱤᱭᱟᱹ ᱚᱠᱛᱚ ᱨᱮ ᱵᱟᱸᱠᱩᱲᱟ ᱨᱮ ᱵᱚᱛᱚᱨ ᱥᱤᱨᱡᱟᱹᱣ ᱟᱠᱟᱱᱟ ᱱᱩᱭ ᱛᱟᱹᱨᱩᱵ ᱤᱫᱤ ᱠᱟᱛᱮ᱾ ᱵᱷᱮᱜᱟᱨ ᱵᱷᱮᱜᱟᱨ ᱴᱚᱴᱷᱟ ᱨᱮᱱ ᱦᱚᱲ ᱠᱚ ᱟᱠᱚᱣᱟᱜ ᱚᱲᱟᱜ ᱠᱷᱚᱱ ᱠᱚ ᱥᱟᱦᱟ ᱟᱠᱟᱫ ᱠᱚᱣᱟ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ᱾ ᱟᱨ ᱚᱱᱟ ᱠᱷᱟᱹᱛᱤᱨ ᱛᱮ ᱥᱟᱫᱷᱟᱨᱚᱱ ᱦᱚᱲ ᱠᱚᱣᱟᱜ ᱨᱟᱸᱜᱟᱣᱱᱟ ᱦᱚᱸ ᱧᱮᱞᱚᱜ ᱠᱟᱱᱟ᱾ ᱥᱟᱫᱷᱟᱨᱚᱱ ᱦᱚᱲ ᱠᱚᱣᱟᱜ ᱚᱵᱷᱤᱡᱳᱜᱽ, ᱩᱱᱠᱩ ᱥᱮᱛᱟᱜ ᱯᱟᱭᱟᱨ ᱨᱮ ᱟᱠᱚᱣᱟᱜ ᱚᱲᱟᱜ ᱠᱷᱚᱱ ᱠᱚ ᱥᱟᱦᱟ ᱥᱟᱺᱜᱤᱧ ᱟᱠᱟᱫ ᱠᱚᱣᱟ ᱛᱟᱹᱨᱩᱵ ᱥᱟᱵ ᱠᱷᱟᱹᱛᱤᱨ ᱛᱮ᱾ ᱢᱮᱱᱠᱷᱟᱱ ᱡᱚᱢᱟᱜ ᱧᱩᱣᱟᱜ ᱨᱮᱱᱟᱜ ᱪᱮᱫ ᱵᱚᱱᱫᱳᱵᱚᱥᱛᱚ ᱦᱚᱸ ᱵᱟᱝ ᱠᱚ ᱠᱚᱨᱟᱣ ᱟᱠᱟᱫᱟ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ᱾ ᱟᱨ ᱚᱱᱟ ᱠᱷᱟᱹᱛᱤᱨ ᱛᱮᱜᱮ ᱥᱟᱫᱷᱟᱨᱚᱱ ᱦᱚᱲ ᱨᱟᱸᱜᱟᱣᱱᱟ ᱠᱚ ᱥᱚᱫᱚᱨ ᱮᱫᱟ᱾ ᱛᱮᱦᱮᱧ ᱩᱱᱤ ᱛᱟᱹᱨᱩᱵᱟᱜ ᱩᱱᱟᱹᱜ ᱥᱩᱨ ᱪᱟᱞᱟᱣ ᱠᱟᱛᱮ ᱨᱮᱦᱚᱸ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱵᱟᱝ ᱠᱚ ᱥᱟᱵ ᱫᱟᱲᱮ ᱠᱟᱣᱫᱮ ᱜᱮᱭᱟ ᱩᱱᱤ ᱛᱟᱹᱨᱩᱵ᱾ ᱯᱩᱨᱩᱞᱤᱭᱟᱹ ᱡᱮᱞᱟ ᱵᱟᱱᱫᱳᱣᱟᱱ ᱴᱚᱴᱷᱟ ᱨᱮᱱᱟᱜ ᱵᱷᱮᱜᱟᱨ ᱵᱷᱮᱜᱟᱨ ᱟᱹᱛᱩ ᱴᱚᱞᱟ ᱨᱮᱱ ᱦᱚᱲ ᱠᱚ ᱱᱤᱛᱚᱜ ᱦᱚᱸ ᱵᱚᱛᱚᱨ ᱨᱮ ᱢᱮᱱᱟᱜ ᱠᱚᱣᱟ ᱛᱟᱹᱨᱩᱵ ᱠᱷᱟᱹᱛᱤᱨ ᱛᱮ᱾ ᱢᱤᱫᱴᱟᱝ ᱜᱮ ᱠᱩᱠᱞᱤ, ᱛᱤᱥ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱱᱩᱭ ᱛᱟᱹᱨᱩᱵ ᱠᱚ ᱥᱟᱵ ᱫᱟᱲᱮᱭᱟᱭᱟ ᱟᱨ ᱟᱠᱚ ᱦᱚᱸ ᱥᱟᱫᱷᱟᱨᱚᱱ ᱡᱤᱭᱚᱱ ᱨᱮᱠᱚ ᱨᱩᱣᱟᱹᱲ ᱥᱮᱱᱚᱜᱼᱟ? ᱱᱤᱛ ᱦᱟᱞᱮ ᱰᱟᱞᱮ ᱨᱮ ᱢᱮᱱᱟᱜ ᱟᱠᱟᱫ ᱠᱚᱣᱟ ᱟᱛᱳ ᱨᱮᱱ ᱦᱚᱲ ᱠᱚ᱾ ᱢᱮᱱᱫᱚ ᱦᱚᱲ ᱦᱚᱯᱚᱱ ᱠᱚᱣᱟᱜ ᱢᱮᱫ ᱨᱮ ᱱᱟᱯᱟᱭ ᱥᱟᱺᱦᱤᱡ ᱡᱟᱹᱯᱤᱫ ᱵᱟᱹᱱᱩᱜ ᱟᱠᱟᱫᱟ᱾ ᱛᱤᱨᱮ ᱪᱚᱝ ᱚᱠᱟ ᱥᱮᱫ ᱪᱚᱝ ᱚᱠᱟ ᱥᱮᱫ ᱠᱷᱚᱱᱟᱜ ᱪᱚᱭ ᱦᱤᱡᱩᱜ᱾ ᱛᱚᱵᱮ ᱡᱩᱫᱤᱭᱳ ᱱᱤᱛ ᱦᱟᱹᱵᱤᱡ ᱛᱮ ᱥᱟᱱᱟᱢ ᱟᱛᱳ ᱜᱮ ᱱᱮᱴ ᱛᱮ ᱥᱮ ᱡᱟᱞ ᱛᱮᱠᱚ ᱮᱥᱮᱫ ᱟᱠᱟᱫᱼᱟ ᱟᱨ ᱱᱩᱭ ᱛᱟᱹᱨᱩᱵᱟᱜ ᱧᱩᱛᱩᱢ ᱠᱚ ᱫᱚᱦᱚ ᱟᱠᱟᱫᱼᱟ ᱡᱤᱱᱟᱛ᱾ ᱟᱨ ᱱᱤᱛ ᱩᱱᱠᱩ ᱟᱛᱳ ᱠᱚᱨᱮᱱ ᱦᱚᱲ ᱠᱚ ᱛᱤᱱᱟᱹᱜ ᱦᱟᱞᱮ ᱰᱟᱞᱮ ᱨᱮ ᱢᱮᱱᱟᱜ ᱟᱠᱟᱫ ᱠᱚᱣᱟ, ᱚᱠᱟ ᱦᱟᱞᱚᱛ ᱨᱮ ᱢᱮᱱᱟᱜ ᱟᱠᱟᱫ ᱠᱚᱣᱟ, ᱱᱚᱣᱟ ᱵᱟᱵᱚᱫ ᱛᱮ ᱮᱠᱫᱚᱢ ᱜᱨᱟᱣᱩᱱᱰ ᱡᱤᱨᱳ ᱨᱮ ᱥᱮᱴᱮᱨ ᱟᱠᱟᱱᱟᱭ ᱟᱞᱮ ᱨᱤᱯᱳᱨᱴᱟᱨ ᱥᱤᱫᱷᱩ᱾ ᱥᱤᱫᱷᱩ ᱢᱮᱱᱟᱭ ᱠᱟᱫᱮᱭᱟ, ᱮᱱᱛᱮᱠᱷᱟᱱ ᱵᱟᱸᱠᱩᱲᱟ ᱡᱮᱞᱟ ᱨᱮ ᱱᱩᱭ ᱛᱟᱹᱨᱩᱵ ᱮ ᱵᱚᱞᱚ ᱟᱠᱟᱱᱟ᱾ ᱟᱨ ᱥᱤᱫᱷᱩ, ᱱᱤᱛ ᱡᱟᱦᱟᱸ ᱨᱮ ᱢᱮᱱᱟᱜ ᱟᱠᱟᱫ ᱢᱮᱭᱟ, ᱛᱟᱹᱨᱩᱵ ᱨᱮᱱᱟᱜ ᱵᱚᱛᱚᱨ ᱡᱟᱦᱟᱸ ᱴᱷᱮᱱ ᱢᱮᱱᱟᱜ ᱟᱠᱟᱫᱟ, ᱚᱸᱰᱮ ᱨᱮᱱ ᱟᱛᱳ ᱦᱚᱲ ᱠᱚᱣᱟᱜ ᱪᱮᱫ ᱢᱮᱱ, ᱛᱤᱱᱟᱹᱜ ᱜᱟᱱ ᱚᱸᱰᱮ ᱟᱛᱚᱝᱠᱚ ᱯᱟᱥᱱᱟᱣ ᱟᱠᱟᱱᱟ ᱥᱮ ᱚᱠᱟ ᱦᱟᱞᱚᱛ ᱨᱮ ᱢᱮᱱᱟᱜ ᱟᱠᱟᱫ ᱠᱚᱣᱟ, ᱥᱤᱫᱷᱩ? ᱫᱮᱠᱷᱚ ᱞᱚᱫᱚᱢ, ᱡᱟᱦᱟᱸ ᱫᱚ ᱯᱩᱨᱩᱞᱤᱭᱟᱹ ᱠᱷᱚᱱᱟᱜ ᱡᱟᱦᱟᱸᱭ ᱛᱟᱹᱨᱩᱵ ᱦᱮᱡ ᱟᱠᱟᱱᱟ, ᱡᱟᱦᱟᱸ ᱫᱚ ᱠᱩᱢᱟᱹᱨᱤ ᱯᱟᱭᱨᱟ ᱯᱟᱨᱚᱢ ᱠᱟᱛᱮ, ᱮᱠᱫᱚᱢ ᱫᱷᱟᱱᱟᱲᱟ, ᱡᱟᱦᱟᱸ ᱫᱚ ᱨᱟᱱᱤᱵᱟᱸᱫᱷ ᱵᱞᱚᱠ ᱯᱟᱲᱟᱜ ᱠᱟᱱ ᱫᱷᱟᱱᱟᱲᱟ, ᱮᱠᱫᱚᱢ ᱜᱚᱥᱟᱭᱰᱤ ᱟᱛᱳ ᱨᱮ ᱵᱚᱞᱚ ᱟᱠᱟᱱᱟ, ᱡᱟᱦᱟᱸ ᱫᱚ ᱮᱠᱫᱚᱢ ᱰᱮᱢ ᱫᱷᱟᱨᱮ ᱨᱮ ᱯᱟᱲᱟᱜ ᱠᱟᱱ᱾ ᱚᱱᱟ ᱰᱮᱢ ᱫᱷᱟᱨᱮ ᱨᱮ ᱡᱟᱦᱟᱸ ᱫᱚ ᱮᱠᱫᱚᱢ ᱚᱸᱰᱮ ᱢᱚᱬᱮ ᱜᱩᱴᱤ ᱚᱲᱟᱜ ᱦᱮᱱᱟᱜᱼᱟ᱾ ᱚᱱᱟ ᱜᱚᱥᱟᱭᱰᱤ ᱟᱛᱳ ᱵᱷᱤᱛᱤᱨ ᱨᱮ ᱡᱟᱦᱟᱸ ᱵᱷᱤᱛᱤᱨ ᱨᱮ ᱚᱱᱟ ᱛᱟᱹᱨᱩᱵ ᱦᱮᱱᱟᱭᱟ, ᱚᱱᱟ ᱵᱷᱤᱛᱤᱨ ᱨᱮᱜᱮ ᱢᱤᱫᱴᱤᱡ ᱦᱮᱱᱟᱜᱼᱟ, ᱡᱟᱦᱟᱸ ᱫᱚ ᱡᱟᱦᱮᱨ ᱛᱷᱟᱱ, ᱡᱟᱦᱟᱸ ᱫᱚ ᱯᱨᱚᱛᱤ ᱥᱟᱞᱮ ᱨᱮ ᱡᱟᱦᱟᱸ ᱫᱚ ᱯᱩᱱ ᱫᱷᱟᱣ ᱠᱚ ᱯᱩᱡᱟᱹᱭᱟ, ᱚᱱᱟ ᱵᱷᱤᱛᱤᱨ ᱨᱮᱜᱮ ᱛᱟᱹᱨᱩᱵ ᱢᱮᱱᱟᱭᱟ, ᱤᱧ ᱡᱟᱦᱟᱸ ᱟᱸᱡᱚᱢᱚᱜ ᱠᱟᱱᱟ ᱟᱛᱳ ᱦᱚᱲ ᱠᱷᱚᱱᱟᱜ᱾ ᱛᱚᱵᱮ ᱠᱷᱟᱱ ᱡᱟᱦᱟᱸ ᱦᱚᱞᱟ ᱥᱮᱛᱟᱜ ᱨᱮ ᱵᱚᱞᱚ ᱟᱠᱟᱱᱟ ᱡᱟᱦᱟᱸᱭ ᱛᱟᱹᱨᱩᱵ, ᱠᱤᱱᱛᱩ ᱛᱚᱛᱯᱚᱨ ᱵᱷᱟᱵᱛᱮ ᱵᱚᱱᱚ ᱫᱚᱯᱛᱚᱨ ᱨᱮᱱ ᱦᱚᱲ ᱥᱮᱛᱟᱜ ᱨᱮ ᱡᱟᱦᱟᱸ ᱚᱱᱟ ᱢᱚᱬᱮ ᱜᱩᱴᱤ ᱚᱲᱟᱜ ᱡᱟᱦᱟᱸ ᱛᱟᱦᱮᱸ ᱠᱟᱱᱟ, ᱚᱱᱟ ᱚᱲᱟᱜ ᱨᱮᱱ ᱦᱚᱲ ᱥᱚᱸᱜᱮ ᱛᱮ ᱡᱷᱚᱛᱚ ᱥᱟᱱᱟᱢ ᱜᱤᱫᱽᱨᱟᱹ ᱯᱤᱫᱽᱨᱟᱹ ᱟᱛᱮ ᱡᱷᱚᱛᱚ ᱦᱚᱲ ᱠᱚᱠᱚ ᱩᱰᱩᱠ ᱠᱟᱜ ᱠᱚᱣᱟ ᱮᱠᱫᱚᱢ ᱚᱲᱟᱜ ᱠᱷᱚᱱᱟᱜ᱾ ᱛᱚᱵᱮ ᱠᱷᱟᱱ ᱢᱮᱨᱚᱢ ᱰᱟᱝᱨᱟ ᱡᱟᱦᱟᱸ ᱛᱤᱱᱟᱹᱜ ᱦᱮᱱᱟᱜ ᱠᱚᱣᱟ ᱡᱷᱚᱛᱚ ᱠᱚ ᱵᱟᱹᱜᱤ ᱦᱚᱴᱚ ᱟᱠᱟᱫ ᱠᱚᱣᱟ᱾ ᱡᱟᱦᱟᱸ ᱫᱚ ᱛᱤᱠᱤᱱ ᱦᱟᱹᱵᱤᱡ ᱦᱩᱭ ᱠᱟᱱ ᱨᱮᱦᱚᱸ ᱩᱱᱠᱩ ᱡᱟᱦᱟᱸ ᱚᱲᱟᱜ ᱠᱷᱚᱱ ᱜᱤᱫᱽᱨᱟᱹ ᱥᱮ ᱦᱚᱲ ᱠᱚᱠᱚ ᱩᱰᱩᱠ ᱠᱟᱜ ᱠᱚᱣᱟ, ᱛᱚᱵᱮ ᱠᱷᱟᱱ ᱦᱚᱞᱟ ᱫᱚ ᱡᱚᱢ ᱵᱟᱠᱚ ᱮᱢ ᱠᱟᱜ ᱠᱚᱣᱟ᱾ ᱛᱚᱵᱮ ᱠᱷᱟᱱ ᱩᱱᱠᱩ ᱛᱤᱠᱤᱱ ᱦᱟᱹᱵᱤᱡ ᱟᱹᱰᱤ ᱠᱚ ᱚᱯᱮᱠᱠᱷᱟ ᱟᱠᱟᱫ ᱛᱟᱦᱮᱸᱫ᱾ ᱛᱚᱵᱮ ᱠᱷᱟᱱ ᱩᱱ ᱚᱠᱛᱚ ᱨᱮᱜᱮ ᱟᱠᱚ ᱵᱤᱠᱠᱷᱳᱵ ᱠᱚ ᱫᱮᱠᱷᱟᱣ ᱟᱠᱟᱫ ᱛᱟᱦᱮᱸᱫ᱾ ᱵᱤᱠᱠᱷᱳᱵ ᱫᱮᱠᱷᱟᱣ ᱥᱟᱶ ᱥᱟᱶ ᱛᱮᱜᱮ ᱡᱟᱦᱟᱸ ᱫᱚ ᱨᱟᱱᱤᱵᱟᱸᱫᱷ ᱨᱮᱱ ᱵᱞᱚᱠ ᱨᱮᱱ ᱡᱟᱦᱟᱸ ᱫᱚ ᱵᱚᱱᱚ ᱫᱚᱯᱛᱚᱨ ᱦᱮᱱᱟᱭᱟ, ᱥᱮ ᱱᱚᱰᱮᱱᱤᱡ ᱡᱟᱦᱟᱸᱭ ᱟᱭᱥᱤ ᱢᱮᱱᱟᱭᱟ, ᱩᱱᱤ ᱛᱚᱛᱯᱚᱨ ᱵᱷᱟᱵᱛᱮ ᱡᱟᱦᱟᱸ ᱫᱚ ᱡᱚᱢ ᱨᱮᱱᱟᱜ ᱮ ᱵᱮᱵᱚᱥᱛᱷᱟ ᱟᱠᱟᱫᱟ᱾ ᱛᱚᱵᱮ ᱟᱹᱱᱤᱡ ᱩᱱᱠᱩ ᱡᱟᱦᱟᱸ ᱢᱚᱬᱮ ᱜᱚᱴᱤ ᱚᱲᱟᱜ ᱦᱚᱲ ᱢᱮᱱᱟᱜ ᱠᱚᱣᱟ, ᱩᱱᱠᱩ ᱚᱲᱟᱜ ᱦᱚᱲ ᱠᱚ ᱥᱟᱱᱛᱤ ᱠᱟᱱᱟ᱾ ᱛᱚᱵᱮ ᱠᱷᱟᱱ ᱯᱩᱨᱟᱹ ᱧᱤᱫᱟᱹ ᱜᱮ ᱡᱟᱦᱟᱸ ᱫᱚ 3ᱴᱟ 3 ᱵᱟᱡᱟᱜ ᱥᱚᱢᱚᱭ, ᱩᱱ ᱥᱚᱢᱚᱭ ᱢᱤᱫ ᱫᱷᱟᱣ ᱜᱩᱞᱤ ᱢᱮᱱᱛᱮ ᱜᱮ, ᱜᱩᱞᱤ ᱨᱮ ᱡᱟᱦᱟᱸ ᱨᱮ ᱜᱮᱥ ᱜᱩᱞᱤ, ᱛᱚᱵᱮ ᱠᱷᱟᱱ ᱵᱚᱱᱚ ᱫᱚᱯᱛᱚᱨ ᱠᱷᱚᱱᱟᱜ ᱠᱚ ᱞᱟᱹᱭ ᱦᱚᱪᱚᱭᱮᱫᱟ, ᱠᱤᱱᱛᱩ ᱵᱟᱡᱟᱣ ᱠᱟᱱᱟ᱾ ᱡᱟᱦᱟᱸ ᱛᱤᱱᱟᱹᱜ ᱚᱱᱩᱢᱟᱱ ᱧᱮᱞ ᱫᱷᱟᱨᱮ ᱫᱷᱟᱨᱮ ᱛᱮ, ᱠᱷᱟᱱ ᱟᱞᱮ ᱯᱩᱨᱟᱹ ᱧᱤᱫᱟᱹ ᱦᱟᱹᱵᱤᱡ ᱜᱮᱞᱮ ᱛᱟᱦᱮᱸ ᱠᱟᱱᱟ ᱱᱚᱰᱮ, ᱡᱟᱦᱟᱸ ᱛᱤᱱᱟᱹᱜ ᱵᱚᱱᱚ ᱫᱚᱯᱛᱚᱨ ᱥᱟᱶᱛᱮ ᱱᱚᱣᱟ ᱮᱠᱫᱚᱢ ᱵᱟᱸᱠᱩᱲᱟ ᱡᱮᱞᱟ ᱨᱮᱱ ᱡᱟᱦᱟᱸ ᱛᱤᱱᱟᱹᱜ ᱵᱚᱱᱚ ᱵᱤᱵᱷᱟᱜᱽ ᱨᱮᱱ ᱡᱟᱦᱟᱸ ᱛᱤᱱᱟᱹᱜ ᱡᱟᱦᱟᱸ ᱨᱮᱧᱡᱟᱨ ᱠᱚᱠᱚ ᱦᱮᱱᱟᱜ ᱠᱚᱣᱟ, ᱥᱟᱱᱟᱢ ᱦᱚᱲ ᱱᱚᱰᱮ ᱠᱚ ᱥᱮᱴᱮᱨ ᱟᱠᱟᱱ ᱛᱟᱦᱮᱸᱫ᱾ ᱮᱠᱫᱚᱢ ᱯᱩᱨᱟᱹ ᱢᱤᱫ ᱧᱤᱫᱟᱹ ᱜᱮᱠᱚ ᱡᱟᱦᱟᱸ ᱫᱚ ᱜᱷᱮᱨᱟ ᱮᱥᱮᱫ ᱟᱠᱟᱫᱮᱭᱟ ᱠᱚ, ᱡᱟᱦᱟᱸ ᱱᱮᱴ ᱛᱮᱠᱚ ᱜᱷᱮᱨᱟᱣ ᱟᱠᱟᱫ ᱠᱚ ᱛᱟᱦᱮᱸᱫ᱾ ᱠᱤᱱᱛᱩ ᱛᱚᱵᱮ ᱠᱷᱟᱱ 1:30 ᱥᱚᱢᱚᱭ ᱤᱱᱠᱟᱹ ᱜᱮ ᱯᱚᱨ ᱯᱚᱨ ᱡᱟᱦᱟᱸ ᱫᱚ ᱵᱟᱨᱭᱟ ᱜᱩᱞᱤ ᱠᱚ ᱟᱲᱟᱜ ᱮᱫ ᱛᱟᱦᱮᱸᱫ, ᱩᱱᱟᱹᱜ ᱚᱠᱛᱚ ᱨᱮ ᱵᱟᱡᱟᱣ ᱞᱮᱱᱟᱭ᱾ ᱠᱤᱱᱛᱩ ᱵᱟᱡᱟᱣ ᱞᱮᱱᱟ ᱡᱟᱦᱟᱸ ᱰᱳᱡᱽ ᱨᱮᱱᱟᱜ ᱡᱟᱦᱟᱸ ᱨᱟᱱ ᱛᱟᱦᱮᱸ ᱠᱟᱱᱟ, ᱠᱤᱱᱛᱩ ᱩᱱᱤ ᱛᱟᱹᱨᱩᱵ ᱦᱤᱥᱟᱹᱵ ᱫᱚ ᱚᱱᱟ ᱰᱳᱡᱽ ᱨᱮᱱᱟᱜ ᱨᱟᱱ ᱫᱚ ᱵᱟᱭ ᱧᱟᱢ ᱫᱟᱲᱮ ᱠᱟᱣᱫᱟ᱾ ᱛᱚᱵᱮ ᱠᱷᱟᱱ ᱱᱤᱛᱚᱜ ᱡᱟᱦᱟᱸ ᱧᱮᱧᱟᱢᱚᱜ ᱠᱟᱱᱟ, ᱟᱵᱟᱨ ᱡᱚᱠᱷᱚᱱ ᱵᱚᱱᱚ ᱵᱤᱵᱷᱟᱜᱽ ᱠᱷᱚᱱᱟᱜ ᱡᱟᱦᱟᱸ ᱛᱤᱱᱟᱹᱜ ᱵᱟᱲᱟᱭ ᱧᱟᱢ ᱠᱟᱱ ᱛᱟᱦᱮᱸᱫ, ᱩᱱ ᱥᱚᱢᱚᱭ ᱞᱟᱹᱭ ᱫᱟᱠᱚ ᱵᱟᱡᱟᱣ ᱟᱠᱟᱱᱟ, ᱛᱚᱛᱯᱚᱨ ᱵᱷᱟᱵᱛᱮ ᱜᱟᱹᱰᱤ ᱠᱚ ᱥᱟᱡᱟᱣ ᱦᱩᱭᱩᱜᱼᱟ, ᱩᱰᱩᱠ ᱦᱤᱡᱩᱜᱼᱟ᱾ ᱠᱤᱱᱛᱩ ᱛᱚᱵᱮ ᱠᱷᱟᱱ ᱡᱟᱦᱟᱸ ᱰᱨᱳᱱ ᱩᱨᱩ ᱡᱚᱠᱷᱚᱱ ᱟᱹᱪᱩᱨᱚᱜ ᱪᱮᱛᱟᱱ ᱨᱮ ᱡᱚᱠᱷᱚᱱ ᱟᱹᱪᱩᱨᱚᱜ ᱠᱟᱱ ᱛᱟᱦᱮᱸᱫ, ᱩᱱ ᱥᱚᱢᱚᱭ ᱛᱮ ᱡᱚᱠᱷᱚᱱ ᱟᱥᱛᱮ ᱟᱥᱛᱮ ᱡᱚᱠᱷᱚᱱ ᱩᱱᱤ ᱟᱹᱜᱩ ᱨᱮᱱᱟᱜ ᱛᱚᱛᱯᱚᱨ ᱠᱚ ᱦᱟᱛᱟᱣ ᱠᱟᱱᱟ ᱵᱚᱱᱚ ᱫᱚᱯᱛᱚᱨ ᱠᱷᱚᱱᱟᱜ, ᱡᱟᱦᱟᱸ ᱛᱤᱱᱟᱹᱜ ᱯᱷᱚᱨᱮᱥᱴᱟᱨ ᱠᱚ, ᱛᱚᱵᱮ ᱠᱷᱟᱱ ᱩᱱᱤ ᱧᱮᱞᱮ ᱠᱟᱱᱟ ᱟᱥᱛᱮ ᱟᱥᱛᱮ ᱞᱟᱜᱟᱜ ᱠᱟᱱᱟ᱾ ᱩᱱ ᱠᱷᱟᱱ ᱜᱮ ᱡᱟᱦᱟᱸ ᱵᱚᱱᱚ ᱫᱚᱯᱛᱚᱨ ᱨᱮᱱ ᱡᱟᱦᱟᱸ ᱛᱤᱱᱟᱹᱜ ᱥᱩᱱᱫᱚᱨᱵᱚᱱ ᱨᱮᱱ, ᱟᱪᱪᱷᱟ, ᱩᱲᱤᱥᱥᱟ ᱨᱮᱱ ᱡᱟᱦᱟᱸ ᱛᱤᱱᱟᱹᱜ ᱡᱟᱦᱟᱸ ᱵᱚᱱᱚ ᱫᱚᱯᱛᱚᱨ ᱥᱮ ᱯᱷᱚᱨᱮᱥᱴᱟᱨ ᱠᱚᱠᱚ ᱦᱮᱡ ᱞᱮᱱ, ᱩᱱᱠᱩ ᱠᱚ ᱞᱟᱹᱭ ᱠᱮᱫᱟ, "ᱮᱠᱫᱚᱢ ᱵᱚᱞᱚᱜ ᱵᱟᱝ ᱜᱟᱱᱚᱜᱼᱟ, ᱱᱤᱛᱚᱜ ᱮᱠᱷᱚᱱ ᱞᱟᱲᱟᱜ ᱠᱟᱱ ᱜᱮᱭᱟ᱾" ᱛᱚᱛᱠᱷᱚᱱᱟᱜ ᱜᱮ ᱡᱟᱦᱟᱸᱭ ᱛᱟᱹᱨᱩᱵ ᱛᱟᱦᱮᱸ ᱠᱟᱱᱟᱭ, ᱵᱮᱨᱮᱫ ᱟᱠᱟᱱᱟᱭ, ᱨᱟᱠᱟᱵ ᱟᱠᱟᱱᱟᱭ, ᱛᱚᱵᱮ ᱠᱷᱟᱱ ᱥᱮᱛᱟᱜ ᱦᱟᱹᱵᱤᱡ ᱵᱚᱱᱚ ᱫᱚᱯᱛᱚᱨ ᱨᱮᱱ ᱦᱚᱲ ᱛᱚᱛᱯᱚᱨ ᱵᱷᱟᱜᱽ ᱫᱚ ᱰᱨᱳᱱ ᱪᱟᱞᱟᱣ ᱠᱟᱛᱮ ᱮᱠᱫᱚᱢ ᱦᱟᱱᱛᱮ ᱜᱟᱹᱰᱤ ᱡᱟᱦᱟᱸ ᱫᱚ ᱯᱮᱭᱟ ᱡᱮᱥᱤᱯᱤ ᱵᱚᱞᱚ ᱟᱠᱟᱱᱟ, ᱥᱟᱶᱛᱮ ᱚᱱᱟ ᱥᱟᱶᱛᱮ ᱡᱟᱦᱟᱸ ᱛᱟᱹᱨᱩᱵ ᱠᱚᱠᱚ ᱡᱟᱦᱟᱸ ᱜᱚᱞᱤ ᱨᱮᱱᱟᱜ ᱡᱟᱦᱟᱸ ᱜᱟᱹᱰᱤ ᱛᱟᱦᱮᱱᱟ, ᱚᱱᱟ ᱜᱟᱹᱰᱤ ᱦᱚᱸ ᱯᱮᱭᱟ ᱯᱩᱱᱭᱟ ᱵᱚᱞᱚ ᱟᱠᱟᱱᱟ ᱵᱷᱤᱛᱤᱨ ᱛᱮ᱾ ᱛᱟᱹᱣ ᱨᱮᱦᱚᱸ ᱡᱟᱦᱟᱸ ᱛᱟᱹᱨᱩᱵ ᱦᱮᱱᱟᱭᱟ, ᱠᱤᱱᱛᱩ ᱚᱱᱟ ᱡᱟᱭᱜᱟ ᱨᱮ ᱛᱟᱹᱨᱩᱵ ᱵᱟᱠᱚ ᱧᱟᱢ ᱫᱟᱲᱮ ᱠᱟᱣᱫᱮᱭᱟ᱾ ᱡᱟᱦᱟᱸ ᱵᱷᱤᱛᱤᱨ ᱨᱮᱱᱟᱜ ᱚᱸᱰᱮ ᱡᱟᱦᱟᱸ ᱟᱸᱡᱚᱢᱚᱜ ᱠᱟᱱᱟ, ᱟᱹᱛᱩ ᱨᱮᱱ ᱦᱚᱲ ᱠᱚᱠᱚ ᱞᱟᱹᱭ ᱮᱫᱟ, ᱚᱸᱰᱮ ᱵᱚᱲᱚ ᱵᱚᱲᱚ ᱰᱨᱮᱱ ᱢᱮᱱᱟᱜᱼᱟ, ᱡᱟᱦᱟᱸ ᱫᱚ ᱡᱟᱦᱮᱨ, ᱚᱱᱟ ᱵᱷᱤᱛᱤᱨ ᱨᱮ ᱡᱟᱦᱮᱨ ᱦᱮᱱᱟᱜᱼᱟ᱾ ᱢᱟᱨᱟᱝ ᱩᱛᱟᱹᱨ ᱫᱷᱟᱨᱮ ᱫᱷᱟᱨᱮ ᱛᱮᱠᱚ ᱛᱟᱲᱟ ᱜᱟᱰᱟᱣ ᱟᱠᱟᱫ ᱛᱟᱦᱮᱸᱫ᱾ ᱚᱸᱰᱮ ᱫᱚ ᱡᱟᱦᱟᱸ ᱫᱚ ᱥᱟᱞᱮ ᱨᱮ ᱯᱩᱱᱭᱟ ᱠᱚ ᱯᱩᱡᱟᱹᱭᱟ, ᱮᱭ ᱠᱟᱨᱚᱱ ᱛᱮ ᱚᱸᱰᱮ ᱢᱤᱫᱴᱤᱡ ᱡᱟᱦᱟᱸ ᱫᱚ ᱯᱟᱹᱪᱤᱨ ᱞᱮᱠᱟ ᱠᱚ ᱡᱩᱛ ᱢᱮᱱᱛᱮ ᱩᱱ ᱥᱚᱢᱚᱭ ᱚᱸᱰᱮ ᱚᱱᱟ ᱰᱨᱮᱱ ᱠᱚ ᱜᱟᱰᱟ ᱞᱮᱫᱟ ᱢᱮᱱᱛᱮ᱾ ᱛᱚᱵᱮ ᱠᱷᱟᱱ ᱮᱠᱷᱚᱱ ᱯᱚᱨᱡᱚᱱᱛᱚ ᱡᱟᱦᱟᱸ ᱥᱮᱛᱟᱜ ᱠᱷᱚᱱᱟᱜ ᱡᱟᱦᱟᱸ ᱛᱤᱱᱟᱹᱜ ᱵᱚᱱᱚ ᱫᱚᱯᱛᱚᱨ ᱨᱮᱱ ᱡᱟᱦᱟᱸ ᱛᱤᱱᱟᱹᱜ ᱠᱚ ᱧᱮᱧᱟᱢᱚᱜ ᱠᱟᱱᱟ, ᱱᱤᱛᱚᱜ ᱦᱟᱹᱵᱤᱡ ᱛᱮ ᱛᱷᱤᱨ ᱛᱷᱟᱨ ᱵᱷᱟᱵ ᱛᱮ ᱦᱮᱱᱟᱜ ᱠᱚᱣᱟ᱾ ᱪᱮᱫᱟᱜ ᱥᱮ ᱡᱟᱦᱟᱸ ᱦᱚᱞᱟ ᱧᱤᱫᱟᱹ ᱵᱮᱲᱟ ᱡᱟᱦᱟᱸ ᱜᱩᱞᱤ ᱮᱢ ᱦᱩᱭ ᱠᱟᱱ ᱛᱟᱦᱮᱸᱫ, ᱚᱱᱟ ᱜᱩᱞᱤ ᱛᱤᱱᱟᱹᱜ ᱜᱟᱱ ᱟᱜᱷᱟᱛ ᱮ ᱧᱟᱢ ᱠᱟᱫᱟ ᱥᱮ ᱵᱟᱭ ᱧᱟᱢ ᱠᱟᱫᱟ ᱛᱟᱹᱨᱩᱵ, ᱮᱠᱷᱚᱱ ᱯᱚᱨᱡᱚᱱᱛᱚ ᱛᱟᱹᱨᱩᱵ ᱨᱮᱱᱟᱜ ᱡᱟᱦᱟᱸ ᱵᱚᱱᱚ ᱫᱚᱯᱛᱚᱨ ᱠᱷᱚᱱᱟᱜ ᱡᱟᱦᱟᱸ ᱛᱤᱱᱟᱹᱜ ᱧᱮᱧᱟᱢᱚᱜ ᱠᱟᱱᱟ, ᱮᱠᱷᱚᱱ ᱯᱚᱨᱡᱚᱱᱛᱚ ᱩᱱᱤᱭᱟᱜ ᱡᱟᱦᱟᱸ ᱫᱚ ᱥᱟᱵ ᱨᱮᱱᱟᱜ ᱮᱠᱷᱚᱱ ᱦᱟᱹᱵᱤᱡ ᱛᱮ ᱟᱹᱣᱨᱤ ᱠᱚ ᱠᱩᱨᱩᱢᱩᱴᱩᱭᱟ ᱱᱤᱛᱚᱜ ᱦᱟᱹᱵᱤᱡ ᱛᱮ᱾ ᱞᱚᱫᱚᱢ᱾ ᱮᱠᱟᱞ᱾ ᱥᱤᱫᱩ, ᱱᱚᱰᱮ ᱜᱮ ᱟᱨᱦᱚᱸ ᱢᱤᱫᱴᱟᱝ ᱠᱩᱠᱞᱤ ᱦᱤᱡᱩᱜᱚᱜᱼᱟ ᱡᱮ ᱟᱛᱳ ᱨᱮᱱ ᱦᱚᱲ ᱢᱟ ᱱᱮᱴ ᱛᱮᱠᱚ ᱜᱷᱮᱨᱟ ᱮᱥᱮᱫ ᱠᱮᱫ ᱠᱚᱣᱟ, ᱢᱮᱱᱠᱷᱟᱱ ᱱᱩᱭ ᱛᱟᱹᱨᱩᱵ ᱛᱤᱥ ᱠᱚᱛᱮ ᱠᱚ ᱮᱥᱮᱫᱮᱭᱟ? ᱟᱪᱪᱷᱟ, ᱱᱚᱜᱼᱚᱭ ᱡᱮ ᱵᱟᱨ ᱵᱟᱨ ᱯᱨᱚᱥᱟᱥᱚᱱᱟᱜ ᱢᱤᱫᱴᱟᱝ ᱵᱮᱨᱛᱷᱚᱛᱟ ᱧᱮᱞᱚᱜᱚᱜ ᱠᱟᱱᱟ, ᱵᱟᱨ ᱵᱟᱨ ᱩᱱᱤ ᱛᱟᱹᱨᱩᱵ ᱵᱟᱝ ᱠᱚ ᱥᱟᱵ ᱫᱟᱲᱮᱣᱟᱭ ᱠᱟᱱᱟ, ᱢᱤᱫ ᱴᱷᱟᱶ ᱠᱷᱚᱱ ᱟᱨ ᱢᱤᱫ ᱴᱷᱟᱶ ᱮ ᱪᱟᱞᱟᱜ ᱠᱟᱱᱟ, ᱱᱚᱣᱟ ᱨᱮᱱᱟᱜ ᱦᱚᱸᱜᱼᱚᱭ ᱱᱚᱣᱟ ᱵᱮᱨᱛᱷᱚᱛᱟ ᱪᱮᱫ ᱠᱷᱟᱹᱛᱤᱨ ᱛᱮ, ᱪᱮᱫ ᱢᱚᱱᱮ ᱦᱩᱭᱩᱜᱚᱜ ᱠᱟᱱᱟ ᱡᱮ ᱩᱱᱠᱩ ᱠᱤ ᱩᱱᱟᱹᱜ ᱵᱷᱟᱵᱽᱛᱮ, ᱛᱚᱛᱯᱚᱨ ᱵᱷᱟᱵᱽᱛᱮ ᱩᱱᱤ ᱛᱟᱹᱨᱩᱵ ᱥᱟᱵ ᱨᱮᱱᱟᱜ ᱵᱟᱝ ᱠᱚ ᱪᱮᱥᱴᱟᱭᱮᱫᱟ, ᱥᱮ ᱟᱨ ᱪᱮᱫ ᱠᱟᱨᱚᱱ ᱦᱩᱭ ᱫᱟᱲᱮᱭᱟᱜᱼᱟ ᱡᱟᱦᱟᱸ ᱠᱷᱟᱹᱛᱤᱨ ᱛᱮ ᱩᱱᱤ ᱛᱟᱹᱨᱩᱵ ᱵᱟᱝ ᱠᱚ ᱥᱟᱵ ᱫᱟᱲᱮᱣᱟᱭ ᱠᱟᱱᱟ, ᱥᱮ ᱚᱱᱮ ᱡᱟᱦᱟᱸ ᱜᱩᱞᱤ, ᱡᱟᱹᱯᱤᱫ ᱨᱮᱱᱟᱜ ᱜᱩᱞᱤ ᱛᱮᱠᱚ ᱜᱩᱞᱤ ᱞᱮᱫᱮᱭᱟ, ᱚᱱᱟ ᱨᱮᱱᱟᱜ ᱰᱳᱡᱽ ᱠᱚᱢ ᱠᱷᱟᱹᱛᱤᱨ ᱛᱮ? ᱪᱮᱫ ᱠᱟᱨᱚᱱ ᱠᱚ ᱦᱩᱭ ᱫᱟᱲᱮᱭᱟᱜᱼᱟ, ᱥᱤᱫᱩ? ᱟᱪᱪᱷᱟ, ᱞᱚᱫᱚᱢ, ᱡᱟᱦᱟᱸ ᱯᱩᱨᱩᱞᱤᱭᱟᱹ ᱨᱮᱦᱚᱸ ᱱᱤᱝᱠᱟᱹ ᱧᱮᱧᱟᱢ ᱠᱟᱱ ᱛᱟᱦᱮᱸᱫ, ᱡᱟᱦᱟᱸ ᱫᱚ ᱱᱤᱝᱠᱟᱹ, ᱡᱟᱦᱟᱸ ᱚᱱᱟ, ᱡᱟᱦᱟᱸ ᱤᱭᱟᱹ ᱵᱤᱨ ᱨᱮ ᱛᱟᱦᱮᱸ ᱠᱟᱱᱟ, ᱩᱱ ᱥᱚᱢᱚᱭ ᱚᱱᱟ ᱵᱤᱨ ᱦᱚᱸ ᱚᱱᱟ ᱥᱩᱨ ᱠᱚᱨᱮ ᱡᱟᱦᱟᱸ ᱛᱤᱱᱟᱹᱜ ᱴᱚᱞᱟ ᱠᱚ ᱛᱟᱦᱮᱸ ᱠᱟᱱᱟ, ᱤᱱᱠᱟᱹ ᱟᱹᱛᱩ ᱟᱹᱛᱩ ᱱᱮᱴ ᱛᱮᱠᱚ, ᱠᱤ ᱛᱚᱭ ᱨᱮᱦᱚᱸ ᱩᱱᱤ ᱯᱩᱪᱩᱡ ᱠᱟᱛᱮ, ᱡᱟᱦᱟᱸᱭ ᱛᱟᱹᱨᱩᱵ ᱮ ᱯᱩᱪᱩᱡ ᱠᱟᱛᱮ ᱢᱮᱨᱚᱢ ᱠᱚᱠᱚ ᱡᱚᱢ ᱠᱟᱜ ᱠᱚᱣᱟ᱾ ᱛᱚᱵᱮ ᱡᱟᱦᱟᱸ ᱵᱷᱤᱛᱤᱨ ᱨᱮ ᱡᱟᱦᱟᱸ ᱴᱳᱯ ᱛᱟᱦᱮᱸ ᱠᱟᱱ ᱛᱟᱭᱟ, ᱰᱟᱝᱨᱟ ᱛᱟᱦᱮᱸ ᱠᱟᱱᱟ, ᱥᱩᱠᱨᱤ ᱛᱟᱦᱮᱸ ᱠᱟᱱᱟ, ᱥᱮ ᱠᱟᱲᱟ ᱛᱟᱦᱮᱸ ᱠᱟᱱᱟ ᱠᱚ, ᱡᱟᱦᱟᱸ ᱴᱳᱯ ᱨᱮ, ᱠᱤᱱᱛᱩ ᱴᱳᱯ ᱩᱱᱠᱩ ᱵᱟᱭ ᱡᱚᱢ ᱠᱟᱜ ᱠᱚᱣᱟ᱾ ᱛᱚ ᱚᱸᱰᱮ ᱠᱷᱚᱱ ᱡᱟᱦᱟᱸ ᱱᱮᱴ ᱛᱟᱦᱮᱸ ᱠᱟᱱᱟ, ᱱᱮᱴ ᱵᱷᱤᱛᱤᱨ ᱠᱷᱚᱱ ᱯᱩᱪᱩᱡ ᱠᱟᱛᱮ ᱫᱟᱹᱲ ᱠᱟᱫᱟ᱾ ᱛᱚᱵᱮ ᱠᱷᱟᱱ ᱡᱟᱦᱟᱸ ᱱᱚᱰᱮ ᱧᱮᱧᱟᱢᱚᱜ ᱠᱟᱱ ᱫᱚ, ᱱᱚᱰᱮ ᱛᱚᱛᱠᱷᱚᱱ ᱡᱟᱦᱟᱸ ᱰᱳᱡᱽ ᱠᱚ ᱛᱟᱠᱚ, ᱡᱟᱦᱟᱸ ᱠᱚ ᱜᱩᱞᱤ ᱠᱚ ᱟᱲᱟᱜ ᱠᱟᱜ ᱫᱮᱭᱟ, ᱛᱚᱵᱮ ᱠᱷᱟᱱ ᱡᱟᱦᱟᱸ ᱛᱤᱱᱟᱹᱜ ᱚᱱᱩᱢᱟᱱ ᱠᱚ ᱞᱟᱹᱭ ᱡᱚᱡᱟᱭᱮᱫᱟ, ᱡᱟᱦᱟᱸ ᱛᱤᱱᱟᱹᱜ ᱡᱟᱦᱟᱸ ᱩᱲᱤᱥᱥᱟ ᱨᱮᱱ ᱡᱟᱦᱟᱸ ᱟᱨ ᱱᱩᱭ ᱡᱟᱦᱟᱸᱭ ᱡᱤᱱᱟᱛ ᱛᱟᱹᱨᱩᱵ, ᱩᱱᱤ ᱫᱚ ᱟᱡ ᱯᱚᱨᱡᱚᱱᱛᱚ ᱰᱮᱞᱤᱵᱷᱟᱨᱤ ᱦᱤᱥᱟᱹᱵ ᱦᱮᱱᱟᱭᱟ ᱢᱮᱱᱛᱮ ᱠᱚ ᱞᱟᱹᱭ ᱦᱚᱪᱚᱭᱮᱫᱟ᱾ ᱠᱤᱱᱛᱩ ᱡᱩᱫᱤ ᱡᱟᱦᱟᱱᱟᱜ ᱟᱭᱟᱜ ᱟᱞᱚ ᱠᱷᱚᱛᱤ ᱦᱩᱭᱩᱜ ᱢᱟ, ᱚᱱᱟ ᱞᱟᱹᱜᱤᱫ ᱛᱮ ᱱᱩᱠᱩ ᱟᱹᱰᱤ ᱡᱟᱦᱟᱸ ᱫᱚ ᱵᱟᱹᱭ ᱵᱟᱹᱭ ᱛᱮ ᱥᱟᱵ ᱨᱮᱱᱟᱜ ᱠᱚ ᱪᱮᱥᱴᱟ ᱦᱚᱪᱚᱭᱮᱫᱟ᱾ ᱠᱤᱱᱛᱩ ᱛᱚᱵᱮ ᱠᱷᱟᱱ ᱡᱟᱦᱟᱸ ᱧᱮᱧᱟᱢ ᱠᱟᱱ ᱛᱟᱦᱮᱸᱫ ᱦᱚᱞᱟ ᱧᱤᱫᱟᱹ ᱡᱟᱦᱟᱸ 1:30 ᱥᱚᱢᱚᱭ ᱡᱟᱦᱟᱸ ᱫᱚ ᱯᱚᱨ ᱯᱚᱨ ᱵᱟᱞᱮ, ᱡᱟᱦᱟᱸ ᱫᱚ ᱯᱚᱨ ᱯᱚᱨ ᱯᱮᱭᱟ ᱜᱩᱞᱤ ᱠᱚ ᱟᱲᱟᱜ ᱛᱟᱦᱮᱸᱫ, ᱯᱮᱭᱟ ᱜᱩᱞᱤ ᱡᱟᱦᱟᱸ ᱫᱚ, ᱡᱟᱦᱟᱸ ᱠᱚ ᱟᱸᱡᱚᱢᱚᱜ ᱠᱟᱱ ᱡᱟᱦᱟᱸ ᱩᱱᱠᱩ ᱵᱚᱱᱚ ᱫᱚᱯᱛᱚᱨ ᱠᱷᱚᱱᱟᱜ ᱜᱩᱞᱤ ᱵᱟᱡᱟᱣ ᱠᱟᱱ ᱛᱟᱦᱮᱸᱫ, ᱡᱟᱦᱟᱸ ᱰᱳᱡᱽ ᱛᱟᱦᱮᱸ ᱠᱟᱱᱟ, ᱡᱟᱦᱟᱸ ᱨᱟᱱ ᱨᱮᱱᱟᱜ ᱰᱳᱡᱽ ᱛᱟᱦᱮᱸ ᱠᱟᱱ ᱛᱟᱭᱟ, ᱚᱱᱟ ᱰᱳᱡᱽ ᱨᱮᱱᱟᱜ ᱜᱩᱞᱤ ᱛᱮ ᱡᱟᱦᱟᱸ ᱫᱚ ᱵᱟᱭ ᱜᱷᱳᱨ ᱪᱟᱵᱟ ᱟᱠᱟᱱ ᱛᱟᱦᱮᱸᱫ, ᱢᱟᱱᱮ ᱡᱟᱹᱯᱤᱫ ᱨᱮᱱᱟᱜ ᱠᱳᱱᱳ ᱤᱭᱟᱹ ᱵᱟᱭ ᱮᱢ ᱠᱮᱫᱟ᱾ ᱛᱚ ᱪᱮᱫᱟᱜ ᱵᱟᱠᱚ ᱮᱢ ᱠᱟᱫ ᱛᱟᱦᱮᱸᱫ, ᱚᱱᱟ ᱢᱤᱫᱴᱤᱡ ᱯᱨᱚᱥᱱᱚ ᱦᱩᱭᱩᱜᱼᱟ᱾ ᱡᱟᱦᱟᱸ ᱫᱚᱠᱚ ᱞᱟᱹᱭ ᱦᱚᱪᱚᱭᱮᱫᱟ, ᱡᱟᱦᱟᱸ ᱫᱚ ᱩᱱᱤ ᱡᱟᱦᱟᱸᱭ ᱞᱟᱡ ᱨᱮ ᱦᱚᱯᱚᱱ ᱢᱮᱱᱟᱜ ᱠᱚᱣᱟ, ᱡᱩᱫᱤ ᱵᱮᱥᱤ ᱧᱚᱜ ᱰᱳᱡᱽ ᱮᱢ ᱦᱩᱭᱩᱜᱼᱟ ᱱᱩᱭ ᱛᱟᱹᱨᱩᱵ, ᱩᱱ ᱠᱷᱟᱱ ᱜᱮ ᱤᱱᱟᱹ ᱚᱠᱛᱚ ᱨᱮᱜᱮ ᱡᱟᱦᱟᱸ ᱛᱤᱱᱟᱹᱜ ᱩᱱᱠᱤᱱ ᱞᱟᱡ ᱨᱮ ᱦᱚᱯᱚᱱ ᱢᱮᱱᱟᱜ ᱠᱚᱣᱟ, ᱛᱚᱵᱮ ᱠᱷᱟᱱ ᱩᱱᱠᱩ ᱦᱚᱸ ᱠᱷᱚᱛᱤ ᱦᱩᱭ ᱫᱟᱲᱮᱭᱟᱜᱼᱟ ᱢᱮᱱᱛᱮ ᱵᱟᱲᱟᱭ ᱧᱟᱢᱚᱜ ᱠᱟᱱᱟ᱾ ᱦᱮᱸ, ᱞᱚᱫᱚᱢ᱾ ᱮᱠᱟᱞ, ᱥᱤᱫᱷᱩ, ᱢᱮᱱᱠᱷᱟᱱ ᱱᱚᱰᱮ ᱢᱤᱫᱴᱟᱝ ᱠᱩᱠᱞᱤ ᱟᱢ ᱴᱷᱮᱱ ᱛᱟᱦᱮᱱᱟ ᱡᱮ ᱱᱟᱦᱟᱜ ᱱᱤᱭᱟᱹ ᱡᱟᱦᱟᱸ ᱚᱠᱛᱚ ᱠᱟᱱᱟ, ᱱᱤᱭᱟᱹ ᱫᱚ ᱯᱤᱠᱱᱤᱠ ᱥᱤᱡᱤᱱ ᱠᱟᱱᱟ, ᱡᱮᱦᱮᱛᱩ ᱰᱮᱢ ᱫᱷᱟᱨᱮ ᱨᱮᱱᱟᱜ ᱜᱷᱚᱴᱚᱱᱟ ᱠᱟᱱᱟ, ᱰᱮᱢ ᱫᱷᱟᱨᱮ ᱨᱮ ᱟᱭᱢᱟ ᱦᱚᱲ ᱯᱤᱠᱱᱤᱠ ᱠᱚ ᱪᱟᱞᱟᱜᱼᱟ, ᱢᱮᱱᱠᱷᱟᱱ ᱱᱤᱛ ᱚᱸᱰᱮ ᱛᱟᱹᱨᱩᱵ ᱨᱮᱱᱟᱜ ᱵᱚᱛᱚᱨ, ᱛᱟᱦᱚᱞᱮ ᱚᱸᱰᱮ ᱨᱮᱱ ᱥᱩᱨ ᱥᱩᱯᱩᱨ ᱦᱚᱲᱟᱜ ᱪᱮᱫ ᱞᱮᱠᱟ ᱵᱚᱛᱚᱨ, ᱥᱮ ᱯᱤᱠᱱᱤᱠ ᱠᱚᱠᱚ ᱪᱟᱞᱟᱜ ᱠᱟᱱᱟ ᱥᱮ ᱵᱟᱝ ᱠᱚ ᱪᱟᱞᱟᱜ ᱠᱟᱱᱟ, ᱱᱚᱣᱟ ᱵᱚᱛᱚᱨ, ᱦᱚᱸᱜᱼᱚ ᱱᱟ ᱵᱚᱛᱚᱨ ᱚᱸᱰᱮ ᱨᱮᱱ ᱠᱚ ᱦᱚᱲ ᱴᱷᱮᱱ ᱚᱠᱟ ᱞᱮᱠᱟ? ᱥᱤᱫᱷᱩ, ᱪᱮᱫ ᱠᱚ ᱞᱟᱹᱭᱫᱟ? ᱞᱚᱫᱚᱢ, ᱡᱟᱦᱟᱸ ᱫᱚ ᱢᱩᱠᱩᱴᱢᱩᱱᱤᱯᱩᱨ ᱮᱠᱫᱚᱢ, ᱡᱟᱦᱟᱸ ᱫᱚ ᱱᱚᱣᱟ ᱫᱚ ᱮᱠᱫᱚᱢ, ᱡᱟᱦᱟᱸ ᱫᱚ ᱯᱚᱪᱷᱤᱢ ᱵᱚᱝᱜᱚ ᱨᱮᱱᱟᱜ ᱡᱟᱦᱟᱸ ᱫᱚ ᱮᱠᱫᱚᱢ ᱢᱟᱨᱟᱝ ᱰᱮᱢ ᱦᱤᱥᱟᱹᱵ ᱢᱮᱱᱛᱮ ᱠᱚ ᱡᱟᱦᱟᱸ ᱫᱚ ᱢᱩᱠᱩᱴᱢᱩᱱᱤ ᱥᱮ ᱱᱚᱰᱮᱱᱟᱜ ᱥᱳᱱᱫᱚᱨᱡᱚ ᱠᱚ ᱧᱮᱞᱟ᱾ ᱡᱟᱦᱟᱸ ᱫᱚ ᱱᱚᱣᱟ ᱠᱚ, ᱡᱟᱦᱟᱸ ᱫᱚ ᱠᱳᱞᱠᱟᱛᱟ ᱥᱮ ᱡᱟᱦᱟᱸ ᱛᱤᱱᱟᱹᱜ ᱵᱟᱭᱨᱮ ᱵᱟᱭᱨᱮ ᱨᱮᱱ ᱦᱚᱲ ᱠᱚᱠᱚ ᱡᱟᱦᱟᱸ ᱛᱤᱱᱟᱹᱜ ᱠᱚ ᱦᱤᱡᱩᱜ ᱠᱟᱱ ᱱᱚᱣᱟ ᱯᱤᱠᱱᱤᱠ ᱥᱯᱚᱴ, ᱩᱱᱠᱩ ᱠᱚ ᱞᱟᱹᱭ ᱮᱫᱟ ᱡᱟᱦᱟᱸ ᱛᱤᱱᱟᱹᱜ, ᱡᱟᱦᱟᱸ ᱥᱳᱥᱟᱞ ᱢᱤᱰᱤᱭᱟ ᱨᱮ ᱧᱮᱧᱟᱢᱚᱜ ᱠᱟᱱ ᱡᱟᱦᱟᱸᱭ ᱱᱩᱭ ᱛᱟᱹᱨᱩᱵ ᱮ ᱦᱮᱡ ᱟᱠᱟᱱ, ᱟᱞᱮ ᱦᱚᱸ ᱵᱚᱛᱚᱨ ᱞᱮ ᱵᱩᱡᱷᱟᱹᱣ ᱮᱫᱟ᱾ ᱪᱮᱫᱟᱜ ᱥᱮ ᱱᱤᱝᱠᱟᱹ ᱯᱩᱨᱩᱞᱤᱭᱟᱹ ᱨᱮ ᱛᱟᱦᱮᱸ ᱠᱟᱱᱟ ᱩᱱ ᱥᱚᱢᱚᱭ ᱜᱮ ᱟᱞᱮ, ᱩᱱᱠᱩ ᱠᱚ ᱞᱟᱹᱭ ᱦᱚᱪᱚᱭᱮᱫᱟ ᱟᱞᱮ ᱟᱛᱚᱝᱠᱚ ᱞᱮ ᱵᱩᱡᱽ ᱠᱟᱜ ᱛᱮ, ᱱᱤᱛᱚᱜ ᱫᱚ ᱮᱠᱫᱚᱢ ᱰᱮᱢ ᱥᱩᱨ ᱨᱮ ᱦᱮᱡ ᱟᱠᱟᱱᱟᱭ, ᱡᱟᱦᱟᱸ ᱫᱚ ᱯᱟᱭᱨᱟ ᱛᱮ ᱛᱤᱭᱟᱹᱜ, ᱡᱟᱦᱟᱸ ᱫᱚ ᱢᱩᱠᱩᱴᱢᱩᱱᱤᱯᱩᱨ, ᱡᱩᱫᱤ ᱛᱟᱹᱨᱩᱵ ᱮ ᱢᱚᱱᱮᱭᱟᱭ ᱛᱚᱵᱮ ᱠᱷᱟᱱ ᱢᱩᱠᱩᱴᱢᱩᱱᱤᱯᱩᱨ ᱯᱟᱭᱨᱟ ᱛᱮᱦᱚᱸ ᱥᱮᱱ ᱫᱟᱲᱮᱭᱟᱜᱼᱟ᱾ ᱛᱚᱵᱮ ᱠᱷᱟᱱ ᱱᱚᱣᱟ ᱠᱚ ᱮᱞᱟᱠᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱮ ᱥᱟᱱᱛᱟᱲ ᱠᱚ ᱢᱮᱱᱟᱜ ᱠᱚᱣᱟ, ᱛᱚᱵᱮ ᱩᱱᱠᱩ ᱠᱚ ᱞᱟᱹᱭ ᱦᱚᱪᱚᱭᱮᱫᱟ, ᱯᱤᱠᱱᱤᱠ ᱡᱟᱦᱟᱸ ᱫᱚ, ᱯᱤᱠᱱᱤᱠ ᱫᱚ ᱱᱚᱣᱟ ᱠᱚᱨᱮᱱ ᱦᱚᱲ ᱫᱚ ᱮᱠᱟᱞ ᱜᱮ ᱵᱟᱠᱚ ᱪᱟᱞᱟᱜ ᱠᱟᱱᱟ᱾ ᱪᱮᱫᱟᱜ ᱥᱮ ᱛᱟᱹᱨᱩᱵ ᱮ ᱩᱰᱩᱠ ᱠᱟᱱᱟ, ᱟᱹᱭᱩᱵ ᱛᱚᱨᱟ ᱠᱷᱚᱱ ᱜᱮ ᱱᱚᱣᱟ ᱠᱚ ᱮᱞᱟᱠᱟ ᱨᱮᱱ ᱟᱹᱭᱩᱵ ᱛᱚᱨᱟ ᱠᱷᱚᱱ ᱜᱮ ᱮᱠᱫᱚᱢ ᱡᱷᱚᱛᱚ ᱥᱟᱱᱟᱢ ᱦᱚᱲ ᱜᱮ ᱚᱲᱟᱜ ᱛᱮᱠᱚ ᱠᱷᱟᱹᱲᱮᱫ ᱠᱚᱣᱟ ᱥᱮ ᱵᱟᱭᱨᱮ ᱨᱮ ᱵᱟᱠᱚ, ᱵᱟᱭ ᱪᱟᱱᱥ ᱡᱩᱫᱤ ᱠᱳᱱᱳ ᱢᱚᱛᱮ ᱛᱮ ᱛᱟᱹᱨᱩᱵ ᱡᱟᱦᱟᱸ ᱫᱚ ᱡᱟᱞᱮ ᱠᱷᱚᱱᱮ ᱩᱰᱩᱠ ᱞᱮᱱᱠᱷᱟᱱ, ᱡᱟᱦᱟᱸ ᱛᱤᱱᱟᱹᱜ ᱦᱚᱲ ᱴᱷᱮᱱ ᱠᱷᱚᱱᱟᱜ ᱦᱟᱢᱞᱟ ᱦᱚᱸ ᱦᱩᱭ ᱫᱟᱲᱮᱭᱟᱜᱼᱟ᱾ ᱮᱭ ᱠᱟᱨᱚᱱ ᱛᱮ ᱱᱚᱣᱟ ᱠᱚ ᱮᱞᱟᱠᱟ ᱨᱮᱱ ᱡᱟᱦᱟᱸ ᱛᱤᱱᱟᱹᱜ ᱦᱮᱱᱟᱜᱼᱟ, ᱴᱚᱴᱷᱟ ᱠᱚ ᱦᱮᱱᱟᱜᱼᱟ, ᱥᱟᱱᱟᱢ ᱴᱚᱴᱷᱟ ᱨᱮᱜᱮ ᱢᱟᱭᱠᱤᱝ ᱠᱟᱜ ᱛᱟᱦᱮᱸᱫ ᱠᱚ, ᱠᱤᱱᱛᱩ ᱢᱟᱭᱠᱤᱝ ᱠᱟᱛᱮ ᱨᱮᱦᱚᱸ ᱛᱚᱛᱯᱚᱨ ᱵᱷᱟᱵᱽᱛᱮ ᱡᱚᱠᱷᱚᱱ ᱜᱮ ᱟᱹᱭᱩᱵᱚᱜ ᱠᱟᱱᱟ, ᱛᱚᱛᱚᱠᱷᱚᱱ ᱜᱮ ᱡᱟᱦᱟᱸ ᱛᱤᱱᱟᱹᱜ ᱯᱩᱞᱤᱥ ᱯᱨᱚᱥᱟᱥᱚᱱ, ᱵᱚᱱᱚ ᱫᱚᱯᱛᱚᱨ ᱠᱚ ᱦᱮᱱᱟᱜ ᱠᱚᱣᱟ, ᱥᱟᱱᱟᱢ ᱩᱱᱠᱩ ᱟᱹᱛᱩ ᱟᱹᱛᱩ ᱥᱮᱱ ᱠᱟᱛᱮ ᱩᱱᱠᱩ ᱠᱚ ᱢᱮᱛᱟ ᱠᱚ ᱠᱟᱱᱟ, ᱟᱹᱭᱩᱵ ᱞᱮᱱᱠᱷᱟᱱ ᱫᱚ ᱟᱞᱚᱯᱮ ᱩᱰᱩᱠᱚᱜᱼᱟ ᱢᱮᱱᱛᱮ᱾ ᱜᱚᱫᱚᱢ᱾ ᱮᱠᱟᱞ᱾ ᱥᱤᱫᱷᱩ, ᱱᱚᱰᱮ ᱟᱨᱦᱚᱸ ᱢᱤᱫᱴᱟᱝ ᱡᱤᱱᱤᱥ ᱡᱟᱦᱟᱸ ᱵᱟᱰᱟᱭ ᱨᱮᱱᱟᱜ ᱢᱮᱱᱟᱜ ᱟᱠᱟᱫᱟ, ᱡᱮᱦᱮᱛᱩ ᱱᱤᱛ ᱦᱟᱹᱵᱤᱡ ᱛᱮ ᱩᱱᱤ ᱛᱟᱹᱨᱩᱵ ᱟᱹᱣᱨᱤ ᱥᱟᱵᱚᱜ ᱟᱭ, ᱮᱱᱛᱮᱠᱷᱟᱱ ᱚᱸᱰᱮᱨᱮᱱ ᱦᱚᱲ ᱠᱚᱣᱟᱜ ᱡᱤᱣᱤ ᱢᱟ ᱱᱤᱛ ᱵᱚᱛᱚᱨ ᱛᱮ ᱞᱩᱠᱩᱫ ᱞᱩᱠᱩᱫ᱾ ᱱᱤᱛ ᱚᱠᱟ ᱞᱮᱠᱟ ᱚᱸᱰᱮ ᱯᱨᱚᱴᱮᱠᱥᱚᱱ ᱚᱠᱟ ᱞᱮᱠᱟ, ᱪᱮᱫ ᱞᱮᱠᱟ ᱠᱚ ᱫᱚᱦᱚ ᱟᱠᱟᱫᱟ, ᱛᱤᱱᱟᱹᱜ ᱠᱚᱰᱨᱟ ᱚᱸᱰᱮ ᱠᱚ ᱥᱟᱹᱛ ᱥᱟᱯᱲᱟᱣ ᱟᱠᱟᱫᱟ, ᱟᱨ ᱩᱱᱤ ᱛᱟᱹᱨᱩᱵ ᱥᱟᱵ ᱞᱟᱹᱜᱤᱫ ᱛᱮ ᱫᱟᱨᱟᱭ ᱠᱟᱱ ᱪᱮᱫ ᱯᱞᱮᱱ ᱯᱚᱨᱤᱠᱚᱞᱯᱚᱱᱟ ᱠᱚ ᱠᱚᱨᱟᱣ ᱟᱠᱟᱫᱼᱟ? ᱦᱮᱸ, ᱞᱚᱫᱚᱢ, ᱡᱟᱦᱟᱸ ᱫᱚ ᱚᱱᱟ ᱴᱚᱴᱷᱟ ᱨᱮᱱ ᱡᱟᱦᱟᱸ ᱛᱤᱱᱟᱹᱜ ᱡᱟᱦᱟᱸ ᱵᱷᱤᱛᱤᱨ ᱨᱮ ᱡᱟᱦᱟᱸ ᱚᱲᱟᱜ ᱢᱮᱱᱟᱜᱼᱟ, ᱡᱟᱦᱟᱸ ᱫᱚ ᱢᱚᱬᱮ ᱜᱚᱴᱮᱡ ᱚᱲᱟᱜ ᱦᱮᱱᱟᱜᱼᱟ, ᱩᱱᱠᱩ ᱦᱚᱲ ᱡᱟᱦᱟᱸ ᱫᱚ ᱦᱚᱞᱟ ᱨᱮᱠᱚ ᱩᱰᱩᱠ ᱠᱟᱱ ᱛᱟᱦᱮᱸᱫ, ᱡᱟᱦᱟᱸ ᱫᱚ ᱢᱮᱨᱚᱢ ᱰᱟᱝᱨᱟ ᱫᱚ ᱚᱸᱰᱮ ᱜᱮᱠᱚ ᱵᱟᱹᱜᱤ ᱦᱚᱴᱚ ᱟᱠᱟᱫ ᱠᱚᱣᱟ ᱡᱚᱛᱚ᱾ ᱛᱚᱵᱮ ᱠᱷᱟᱱ ᱡᱟᱦᱟᱸ ᱫᱚ ᱩᱱᱠᱩ ᱦᱚᱲ ᱠᱚᱠᱚ ᱤᱫᱤ ᱞᱮᱫ ᱠᱚᱣᱟ, ᱡᱟᱦᱟᱸ ᱫᱚ ᱦᱚᱞᱟ ᱢᱟᱸᱡᱟᱱ ᱵᱮᱲᱟ ᱤᱫᱤ ᱞᱮᱫ ᱠᱚᱣᱟ ᱠᱚ, ᱥᱮ ᱢᱮᱨᱚᱢ ᱰᱟᱝᱨᱟ ᱞᱟᱹᱜᱤᱫ ᱫᱟᱜ ᱠᱚ ᱡᱟᱦᱟᱸ ᱛᱤᱱᱟᱹᱜ ᱥᱮ ᱡᱟᱦᱟᱸ ᱛᱤᱱᱟᱹᱜ ᱵᱩᱥᱩᱵ ᱠᱚ ᱢᱮᱱᱟᱜᱼᱟ, ᱚᱱᱟ ᱮᱢ ᱦᱚᱴᱚ ᱞᱟᱹᱜᱤᱫ᱾ ᱛᱚᱵᱮ ᱠᱷᱟᱱ ᱟᱵᱟᱨ ᱩᱱᱠᱩ ᱛᱮ ᱵᱚᱛᱚᱨ ᱟᱛᱚᱝᱠᱚ ᱠᱚ ᱡᱟᱱᱟᱣ ᱟᱠᱟᱫ ᱠᱚᱣᱟ᱾ ᱪᱮᱫᱟᱜ ᱥᱮ ᱛᱟᱹᱨᱩᱵ ᱵᱟᱭ ᱪᱟᱱᱥ ᱡᱩᱫᱤ ᱡᱟᱦᱟᱸ ᱱᱮᱴ ᱵᱷᱤᱛᱤᱨ ᱨᱮ ᱡᱟᱦᱟᱸ ᱚᱲᱟᱜ ᱠᱚ ᱢᱮᱱᱟᱜᱼᱟ, ᱵᱟᱭ ᱪᱟᱱᱥ ᱡᱩᱫᱤ ᱛᱟᱹᱨᱩᱵ ᱮ ᱱᱚᱛᱮ ᱜᱮ ᱫᱟᱹᱲ ᱦᱮᱡ ᱠᱚᱜᱼᱟᱭ, ᱛᱚᱵᱮ ᱠᱷᱟᱱ ᱟᱞᱮ ᱦᱚᱸ ᱡᱚᱢ ᱫᱟᱲᱮᱭᱟᱞᱮᱭᱟ᱾ ᱛᱚᱵᱮ ᱠᱷᱟᱱ ᱩᱱᱠᱩ ᱦᱚᱲ ᱴᱷᱮᱱ ᱡᱟᱦᱟᱸ ᱛᱤᱱᱟᱹᱜ ᱩᱱᱠᱩ ᱚᱱᱟ ᱚᱲᱟᱜ ᱨᱮᱱ ᱦᱚᱲ ᱴᱷᱮᱱ ᱠᱚ ᱟᱸᱡᱚᱢ ᱱᱟ, ᱥᱮ ᱟᱠᱚ ᱜᱷᱮᱴ ᱢᱚᱛ ᱟᱛᱮ ᱮᱠᱫᱚᱢ ᱡᱷᱚᱛᱚ ᱡᱟᱦᱟᱸ ᱛᱤᱱᱟᱹᱜ ᱡᱟᱦᱟᱸ ᱟᱹᱛᱩ ᱢᱮᱱᱟᱜᱼᱟ, ᱡᱟᱦᱟᱸ ᱫᱚ 100 ᱢᱤᱴᱟᱨ ᱥᱟᱺᱜᱤᱧ ᱨᱮ ᱡᱟᱦᱟᱸ ᱚᱲᱟᱜ ᱠᱚ ᱢᱮᱱᱟᱜᱼᱟ, ᱚᱱᱟ ᱚᱲᱟᱜ, ᱚᱸᱰᱮ ᱠᱚ ᱡᱷᱚᱛᱚ ᱮᱠᱫᱚᱢ ᱪᱷᱟᱭᱮ ᱯᱟᱭᱮ ᱡᱟᱦᱟᱸ ᱛᱤᱱᱟᱹᱜ ᱦᱮᱱᱟᱜ ᱠᱚᱣᱟ ᱥᱮ ᱢᱟᱹᱭ ᱵᱟᱹᱵᱩ ᱛᱟᱠᱚ ᱦᱮᱱᱟᱜ ᱠᱚᱣᱟ, ᱡᱷᱚᱛᱚ ᱥᱟᱱᱟᱢ ᱛᱟᱠᱚ ᱚᱸᱰᱮ ᱠᱚ ᱡᱷᱚᱛᱚ ᱠᱚ ᱪᱟᱞᱟᱜᱼᱟ᱾ ᱛᱚᱵᱮ ᱠᱷᱟᱱ ᱱᱤᱛᱚᱜ ᱦᱟᱹᱵᱤᱡ ᱛᱮ ᱡᱟᱦᱟᱸ ᱠᱚ ᱩᱱᱠᱩ ᱠᱚ ᱞᱟᱹᱭ ᱮᱫᱟ, ᱡᱟᱦᱟᱸ ᱱᱤᱛᱚᱜ ᱚᱸᱰᱮ ᱩᱱᱠᱩ ᱠᱚ ᱞᱟᱹᱭ ᱮᱫᱟ, ᱪᱮᱫᱟᱜ ᱮᱠᱷᱚᱱ ᱯᱚᱨᱡᱚᱱᱛᱚ ᱛᱟᱹᱨᱩᱵ ᱵᱟᱠᱚ ᱥᱟᱵᱮ ᱠᱟᱱᱟ? ᱱᱩᱱ ᱫᱤᱱ ᱦᱩᱭᱩᱜ ᱠᱟᱱ ᱨᱮᱦᱚᱸ ᱵᱚᱱᱚ ᱫᱚᱯᱛᱚᱨ ᱠᱚᱣᱟᱜ ᱪᱮᱫᱟᱜ ᱱᱩᱱᱟᱹᱜ ᱛᱚᱛᱯᱚᱨ ᱵᱟᱝ ᱦᱩᱭᱩᱜ ᱠᱟᱱᱟ? ᱪᱮᱫᱟᱜ ᱱᱤᱝᱠᱟᱹ ᱟᱥᱮᱱᱮ ᱠᱟᱱᱟ? ᱟᱨ ᱱᱚᱣᱟ ᱜᱮ ᱢᱤᱫᱴᱤᱡ ᱯᱨᱚᱥᱱᱚ ᱨᱟᱠᱟᱵ ᱠᱟᱱᱟ ᱩᱱᱠᱩ ᱠᱚᱴᱷᱮᱱ᱾ ᱞᱚᱫᱚᱢ᱾ ᱮᱠᱟᱞ, ᱮᱠᱟᱞ, ᱟᱭᱢᱟ ᱥᱟᱨᱦᱟᱣ ᱥᱤᱫᱩ᱾ ᱟᱨ ᱡᱟᱦᱟᱸ ᱛᱤᱱᱟᱹᱜ ᱟᱯᱰᱮᱴ ᱛᱟᱦᱮᱱᱟ ᱜᱨᱟᱣᱩᱱᱰ ᱨᱮᱱᱟᱜ, ᱮᱠᱫᱚᱢ ᱵᱟᱰᱟᱭ ᱦᱚᱪᱚ ᱞᱮᱭᱟᱢ᱾ ᱡᱚᱛᱚ ᱠᱷᱚᱱ ᱢᱟᱨᱟᱝ ᱠᱟᱛᱷᱟ ᱦᱩᱭᱩᱜᱚᱜ ᱠᱟᱱᱟ, ᱱᱩᱭ ᱡᱟᱦᱟᱸᱭ ᱛᱟᱹᱨᱩᱵ ᱱᱤᱛ ᱵᱤᱨ ᱵᱤᱨ ᱛᱮ ᱢᱤᱫᱴᱟᱝ ᱵᱤᱨ ᱛᱟᱭᱚᱢ ᱟᱨ ᱢᱤᱫᱴᱟᱝ ᱵᱤᱨ, ᱢᱤᱫᱴᱟᱝ ᱴᱷᱟᱶ ᱠᱷᱚᱱ ᱟᱨ ᱢᱤᱫᱴᱟᱝ ᱴᱷᱟᱶ ᱮ ᱥᱮᱱᱚᱜ ᱠᱟᱱᱟ, ᱡᱟᱦᱟᱸᱭ ᱛᱟᱹᱨᱩᱵᱟᱜ ᱧᱩᱛᱩᱢ ᱫᱚᱦᱚ ᱦᱩᱭ ᱟᱠᱟᱱᱟ ᱡᱤᱱᱟᱛ᱾ ᱱᱩᱭ ᱡᱤᱱᱟᱛ ᱥᱟᱵᱮ ᱞᱟᱹᱜᱤᱫ ᱛᱮ ᱪᱟᱹᱲᱤᱭᱟᱹ ᱠᱚᱸᱰ ᱠᱷᱚᱱ ᱦᱚᱭᱛᱳ ᱟᱭᱢᱟ ᱮᱠᱥᱯᱟᱨᱴ ᱠᱚ ᱦᱮᱡ ᱟᱠᱟᱱᱟ, ᱯᱨᱚᱥᱟᱥᱚᱱᱤᱠ ᱥᱟᱱᱟᱢ ᱞᱮᱠᱟᱱ ᱵᱚᱱᱫᱮᱡᱽ ᱠᱚ ᱦᱟᱛᱟᱣ ᱟᱠᱟᱫᱟ, ᱢᱮᱱᱠᱷᱟᱱ ᱥᱟᱱᱟᱢᱟᱜ ᱵᱤᱯᱷᱚᱞ ᱥᱮᱱ ᱟᱠᱟᱱᱟ ᱱᱤᱛ ᱦᱟᱹᱵᱤᱡ ᱛᱮ᱾ ᱪᱮᱫᱟᱜ ᱥᱮ ᱡᱟᱦᱟᱸ ᱛᱤᱱᱟᱹᱜ ᱵᱟᱰᱟᱭ ᱧᱟᱢᱚᱜᱚᱜ ᱠᱟᱱᱟ ᱡᱮ ᱵᱟᱝᱢᱟ ᱩᱱᱤ ᱛᱟᱹᱨᱩᱵ ᱦᱟᱢᱟᱞ ᱦᱚᱲᱢᱚ ᱢᱮᱱᱟᱭ ᱟᱠᱟᱫᱮᱭᱟ, ᱡᱟᱦᱟᱸ ᱠᱷᱟᱹᱛᱤᱨ ᱛᱮ ᱩᱱᱤ ᱴᱷᱮᱱ ᱡᱟᱦᱟᱸ ᱜᱩᱞᱤ ᱠᱚ ᱟᱲᱟᱜ ᱮᱫᱟ, ᱢᱮᱱᱫᱚ ᱡᱟᱹᱯᱤᱫ ᱨᱮᱱᱟᱜ ᱜᱩᱞᱤ, ᱚᱱᱮ ᱚᱱᱟ ᱜᱩᱞᱤ ᱡᱟᱛᱮ ᱵᱟᱹᱲᱛᱤ ᱤᱯᱷᱮᱠᱴ ᱟᱞᱚᱭ ᱜᱤᱰᱤ ᱢᱟ ᱵᱷᱤᱛᱤᱨ ᱨᱮ, ᱩᱱᱤᱭᱟᱜ ᱞᱟᱡ ᱨᱮ ᱥᱮ ᱩᱱᱤᱭᱟᱜ ᱦᱚᱲᱢᱚ ᱨᱮ, ᱡᱟᱛᱮ ᱩᱱᱤ ᱦᱟᱢᱟᱞ ᱦᱚᱲᱢᱚ ᱡᱟᱦᱟᱸ ᱢᱮᱱᱟᱭ ᱟᱠᱟᱫᱮᱭᱟ, ᱚᱱᱟᱛᱮ ᱡᱟᱦᱟᱱᱟᱜ ᱟᱱᱟᱴ ᱮᱴᱠᱮᱴᱚᱬᱮ ᱥᱤᱨᱡᱟᱹᱜ, ᱚᱱᱟ ᱠᱷᱟᱹᱛᱤᱨ ᱛᱮ ᱥᱟᱱᱟᱢ ᱥᱮᱫ ᱩᱭᱦᱟᱹᱨ ᱵᱷᱟᱵᱽᱱᱟ ᱠᱟᱛᱮ ᱜᱮ ᱵᱚᱱᱫᱮᱡᱽ ᱠᱚ ᱦᱟᱛᱟᱣ ᱮᱫᱟ, ᱠᱟᱹᱢᱤ ᱦᱚᱨᱟᱭ ᱫᱟᱠᱚ᱾ ᱢᱮᱱᱠᱷᱟᱱ ᱮᱱ ᱨᱮᱦᱚᱸ ᱱᱤᱛ ᱫᱚ ᱵᱟᱸᱠᱩᱲᱟ ᱡᱮᱞᱟ ᱨᱮᱱ ᱦᱚᱲᱟᱜ ᱢᱚᱱᱮ ᱵᱚᱛᱚᱨ ᱛᱮ ᱥᱟᱹᱨᱤᱜᱮ ᱞᱩᱠᱩᱫ ᱞᱩᱠᱩᱫ᱾ ᱛᱤᱱ ᱦᱟᱹᱵᱤᱡ ᱩᱱᱤ ᱛᱟᱹᱨᱩᱵ ᱵᱟᱭ ᱥᱟᱵᱚᱜ ᱠᱟᱱ, ᱛᱤᱱ ᱦᱟᱹᱵᱤᱡ ᱩᱱᱤ ᱟᱭᱟᱜ ᱰᱮᱨᱟ ᱨᱮ ᱟᱵᱟᱨ ᱵᱟᱝ ᱠᱚ ᱤᱫᱤ ᱦᱚᱴᱚ ᱠᱟᱭ ᱠᱟᱱ, ᱩᱱ ᱦᱟᱹᱵᱤᱡ ᱥᱤᱧ ᱧᱤᱫᱟᱹ ᱵᱟᱝ ᱱᱟᱯᱟᱭ ᱥᱟᱺᱦᱤᱡ ᱵᱟᱦᱨᱮ ᱩᱰᱩᱠ ᱠᱟᱛᱮ ᱠᱚ ᱫᱟᱬᱟ ᱵᱟᱲᱟ ᱫᱟᱲᱮᱭᱟᱜ ᱠᱟᱱ, ᱵᱟᱝ ᱠᱚ ᱡᱟᱹᱯᱤᱫ ᱫᱟᱲᱮᱭᱟᱜ ᱠᱟᱱ, ᱛᱤᱨᱮ ᱪᱚᱝ ᱪᱮᱫ ᱦᱩᱭᱩᱜᱚᱜᱼᱟ, ᱦᱚᱸᱜᱼᱚᱝᱠᱟᱱ ᱢᱤᱫᱴᱟᱝ ᱫᱚᱦᱟ ᱵᱚᱦᱟ ᱨᱮ ᱢᱮᱱᱟᱜ ᱟᱠᱟᱫ ᱠᱚᱣᱟ ᱚᱱᱟ ᱵᱟᱸᱠᱩᱲᱟ ᱡᱮᱞᱟ ᱨᱮᱱ ᱦᱚᱲ ᱦᱚᱯᱚᱱ ᱠᱚ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾